ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱱᱚᱣᱟ ᱥᱚᱱᱰᱮ ᱛᱟᱞᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱮᱯᱤᱥᱳᱰ ᱫᱚ ᱦᱩᱭᱩᱜ ᱠᱟᱱᱟ 153᱾ ᱟᱨ ᱛᱮᱦᱮᱧ ᱫᱚ ᱟᱹᱰᱤ ᱠᱚᱥᱴᱚ ᱛᱮ, ᱟᱹᱰᱤ ᱠᱚᱥᱴᱚ ᱛᱮ ᱡᱷᱚᱛᱚ ᱦᱚᱲ ᱞᱮ ᱥᱮᱴᱮᱨ ᱟᱠᱟᱱᱟ᱾ ᱢᱤᱫ ᱦᱚᱲ ᱫᱚ ᱨᱤᱴᱤ ᱯᱤᱴᱤ ᱪᱷᱩᱴᱟᱹᱣ ᱟᱠᱟᱱᱟᱭ, ᱩᱱᱤ ᱵᱟᱝ ᱛᱟᱦᱮᱸ ᱥᱟᱱᱟᱭᱮ ᱠᱟᱱᱟ᱾ ᱟᱹᱰᱤ ᱠᱚᱥᱴᱚ ᱛᱮ ᱢᱟᱱᱮ ᱯᱩᱱ ᱦᱚᱲ ᱡᱟᱠ ᱞᱮ ᱫᱩᱲᱩᱵ ᱟᱠᱟᱱᱟ᱾ ᱢᱟᱱᱮ ᱢᱤᱫ ᱫᱤᱱ ᱟᱞᱮ ᱯᱮ ᱦᱚᱲ ᱞᱮ ᱛᱟᱦᱮᱱ ᱠᱷᱟᱱ ᱵᱤᱴᱤ ᱵᱟᱭ ᱛᱟᱦᱮᱱᱟᱭ, ᱵᱤᱴᱤ ᱛᱟᱦᱮᱱ ᱠᱷᱟᱱ ᱵᱟᱹᱵᱩ ᱵᱟᱭ ᱛᱟᱦᱮᱱᱟᱭ᱾ ᱟᱨ ᱵᱟᱠᱷᱟᱡ ᱫᱚ ᱟᱹᱠᱤᱱ ᱵᱟᱹᱠᱤᱱ ᱛᱟᱦᱮᱱᱟ, ᱟᱹᱞᱤᱧ ᱞᱤᱧ ᱛᱟᱦᱮᱱᱟ᱾ ᱱᱚᱜᱼᱚᱭ ᱱᱚᱝᱠᱟᱜ ᱠᱟᱱᱟ ᱜᱷᱚᱴᱚᱱᱟᱴᱟ᱾ ᱟᱨ ᱢᱤᱢᱤᱫ ᱫᱷᱟᱣ ᱫᱚ ᱱᱚᱝᱠᱟ ᱥᱚᱢᱚᱭ ᱦᱚᱸ ᱥᱮᱴᱮᱨ ᱟᱠᱟᱱᱟ, ᱤᱧ ᱮᱠᱞᱟᱧ ᱛᱟᱦᱮᱱ ᱠᱟᱱᱟ, ᱱᱩᱠᱩ ᱯᱮ ᱦᱚᱲ ᱵᱟᱠᱚ ᱛᱟᱦᱮᱱ ᱠᱟᱱᱟ᱾ ᱵᱟᱯᱟᱨᱮ, ᱩᱱᱤ ᱵᱟᱱᱟ ᱦᱚᱲ ᱠᱤᱱ ᱜᱟᱞᱢᱟᱨᱟᱣ ᱠᱮᱜᱼᱟ᱾ ᱛᱷᱤᱨᱚᱜ ᱵᱤᱱ, ᱟᱢ ᱫᱚᱢ ᱵᱩᱡᱷᱟᱹᱣᱮᱜᱼᱟ, ᱟᱢ ᱫᱚ ᱛᱷᱤᱨ ᱠᱚᱜ ᱢᱮ᱾ ᱦᱮᱸ, ᱵᱟᱹᱵᱩ ᱫᱚ ᱵᱟᱭ ᱵᱩᱡᱷᱟᱹᱣᱮᱫ ᱛᱮ ᱜᱟᱞᱢᱟᱨᱟᱣᱮᱜᱼᱟ᱾ ᱦᱮᱸ, ᱟᱪᱪᱷᱟ, ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮᱫ ᱮᱛᱚᱦᱚᱵ ᱜᱚᱫ ᱞᱮᱜᱮ ᱵᱚᱱ᱾ ᱦᱟᱯᱮ, ᱛᱷᱤᱨᱚᱜ ᱢᱮ ᱟᱢ ᱫᱚ᱾ ᱢᱚᱝᱜᱚᱞ ᱢᱟᱨᱰᱤ ᱚᱯᱷᱤᱥᱤᱭᱟᱞ, ᱫᱟᱫᱟ, ᱟᱱᱫᱷᱨᱚ ᱨᱮ ᱛᱮᱞᱜᱩ ᱠᱩᱲᱤ ᱯᱚᱴᱟᱣ ᱠᱟᱫᱮᱭᱟᱹᱧ, ᱟᱫᱚ ᱵᱟᱯᱞᱟ ᱦᱩᱭᱩᱜᱼᱟ ᱥᱮ ᱵᱟᱝᱟ? ᱟᱹᱵᱤᱱᱟᱜ ᱢᱚᱪᱟ ᱠᱷᱚᱱ ᱠᱟᱹᱴᱤᱡ ᱨᱚᱲ ᱥᱟᱰᱮ ᱵᱤᱱ᱾ ᱛᱤᱞᱜᱩ ᱠᱩᱲᱤ ᱯᱚᱴᱟᱣ ᱠᱟᱫᱮᱭᱟ, ᱛᱤᱞᱜᱩ ᱠᱩᱲᱤ ᱵᱟᱯᱞᱟ ᱤᱧᱟᱹᱜ ᱢᱚᱪᱟ ᱛᱮᱫᱚ ᱪᱮᱫ ᱤᱧ ᱞᱟᱹᱭᱟ, ᱢᱟᱱᱮ ᱴᱷᱤᱠ ᱜᱮᱭᱟ, ᱵᱟᱯᱞᱟ ᱫᱚ ᱫᱩᱞᱟᱹᱲ ᱟᱠᱟᱱ ᱵᱟᱯᱞᱟ, ᱢᱮᱱᱠᱷᱟᱱ ᱡᱚᱠᱷᱚᱱ ᱚᱱᱮ ᱡᱮ ᱛᱤᱞᱜᱩ ᱠᱟᱹᱴᱨᱤ ᱥᱟᱵ ᱠᱟᱛᱮᱫ ᱠᱚ ᱠᱩᱫᱟᱹᱣᱟ ᱥᱮ, ᱦᱚᱴᱚᱜ ᱠᱚᱨᱮ ᱠᱚ ᱢᱟᱜ ᱵᱤᱱᱟ, ᱚᱱᱮ ᱚᱱᱟᱧ ᱩᱭᱦᱟᱹᱨᱮᱫ ᱠᱷᱟᱱᱤᱧ ᱛᱷᱟᱨ ᱛᱷᱟᱨᱟᱣ ᱜᱚᱫᱚᱜ ᱠᱟᱱᱟ᱾ ᱵᱟᱠᱷᱟᱡ ᱢᱟ ᱱᱚᱝᱠᱟ ᱵᱤᱱ ᱟᱹᱜᱩᱭᱮᱭᱟ, ᱵᱟᱠᱷᱟᱡ ᱩᱲᱤᱥᱥᱟ ᱵᱤᱱ ᱟᱹᱜᱩ ᱠᱮᱫᱮᱭᱟ, ᱫᱚᱦᱚ ᱠᱮᱫᱮᱭᱟ ᱵᱤᱱ᱾ ᱟᱵᱚ ᱡᱩᱫᱤ ᱩᱲᱤᱥᱥᱟ ᱨᱮᱱ ᱠᱟᱱᱟ ᱵᱤᱱ, ᱡᱩᱫᱤ ᱡᱷᱟᱲᱠᱷᱚᱸᱰ ᱥᱮᱫ ᱨᱮᱱ ᱠᱟᱱᱟ ᱵᱤᱱ, ᱚᱱᱛᱮ ᱵᱤᱱ ᱤᱫᱤ ᱠᱮᱫᱮᱭᱟ, ᱚᱲᱟᱜ ᱨᱮᱵᱤᱱ ᱫᱚᱦᱚ ᱠᱮᱫᱮᱭᱟ᱾ ᱢᱮᱱᱠᱷᱟᱱ ᱡᱚᱠᱷᱚᱱ ᱟᱡ ᱨᱮᱱ ᱟᱭᱳ ᱵᱟᱵᱟ ᱠᱚ ᱴᱷᱤᱠᱟᱹᱭᱟ, ᱢᱤᱫᱴᱮᱱ ᱠᱟᱹᱦᱱᱤ, ᱦᱩᱰᱤᱧ ᱧᱚᱜ ᱠᱟᱹᱦᱱᱤ ᱯᱩᱭᱞᱩ ᱨᱤᱧ ᱞᱟᱹᱭ ᱩᱛᱟᱹᱨᱮᱜᱼᱟ, ᱨᱤᱭᱮᱞ ᱜᱷᱚᱴᱱᱟ ᱠᱟᱱᱟ, ᱟᱹᱰᱤ ᱞᱚᱜᱚᱱᱤᱧ ᱞᱟᱹᱭᱟ᱾ ᱟᱪᱪᱷᱟ, ᱟᱞᱮ ᱟᱹᱛᱩ ᱨᱤᱱᱤᱡ ᱢᱤᱫᱴᱟᱝ ᱠᱚᱲᱟ ᱜᱳᱣᱟ ᱠᱷᱚᱡ ᱢᱤᱫᱴᱟᱝ ᱦᱤᱱᱫᱤ ᱠᱩᱲᱤ ᱟᱹᱜᱩ ᱠᱮᱫᱮᱭᱟ᱾ ᱦᱤᱱᱫᱤ ᱠᱩᱲᱤ ᱟᱹᱜᱩ ᱠᱮᱫᱮᱭᱟ, ᱢᱤᱫ ᱴᱷᱮᱡ ᱠᱤᱱ ᱠᱟᱹᱢᱤᱭᱮᱫ ᱛᱟᱦᱮᱸᱜᱼᱟ ᱦᱳᱴᱮᱞ ᱨᱮ᱾ ᱦᱤᱱᱫᱤ ᱠᱩᱲᱤ ᱟᱹᱜᱩ ᱠᱮᱫᱮᱭᱟ, ᱢᱟᱱᱮ ᱱᱚᱝᱠᱟ ᱠᱟᱹᱢᱤ, ᱢᱟᱱᱮ ᱵᱟᱹᱴᱤ ᱴᱟᱹᱴᱭᱟᱹ ᱟᱹᱨᱩᱵ ᱫᱚ ᱵᱟᱝᱟ, ᱯᱟᱲᱦᱟᱣ ᱠᱟᱛᱮᱫ ᱠᱤᱱ ᱪᱟᱞᱟᱣ ᱞᱮᱱᱟ, ᱡᱚᱵ ᱞᱮᱜᱼᱟ ᱠᱤᱱ, ᱪᱟᱹᱠᱨᱤ ᱞᱮᱜᱼᱟ ᱠᱤᱱ ᱢᱤᱫᱴᱟᱝ ᱦᱳᱴᱮᱞ ᱨᱮ᱾ ᱫᱩᱞᱟᱹᱲ ᱠᱮᱜᱼᱟ ᱠᱤᱱ, ᱟᱹᱜᱩ ᱠᱮᱫᱮᱭᱟ, ᱨᱮᱸᱜᱮᱡ ᱜᱮᱭᱟ ᱠᱚ ᱠᱚᱲᱟ ᱢᱟ ᱦᱟᱸᱜ᱾ ᱟᱹᱜᱩ ᱠᱮᱫᱮᱭᱟ ᱡᱚᱠᱷᱚᱱ, ᱩᱱᱠᱩ ᱠᱩᱲᱤ ᱟᱡ ᱫᱟᱫᱟ ᱛᱟᱠᱚ ᱫᱚ ᱫᱩᱵᱟᱭ ᱨᱮᱠᱚ ᱛᱟᱦᱮᱸ ᱠᱟᱱᱟ᱾ ᱫᱩᱵᱟᱭ ᱨᱮ᱾ ᱡᱚᱠᱷᱚᱱ ᱠᱷᱚᱵᱚᱨ ᱠᱚ ᱟᱸᱡᱚᱢ ᱠᱮᱜᱼᱟ, ᱢᱟᱱᱮ ᱟᱠᱚᱭᱤᱡ ᱠᱩᱲᱤ ᱜᱤᱫᱽᱨᱟᱹᱭ ᱟᱺᱜᱤᱨ ᱟᱠᱟᱱᱟᱭ, ᱯᱟᱱᱛᱮ ᱯᱟᱱᱛᱮ ᱛᱮ ᱦᱳᱴᱮᱞ ᱠᱚ ᱪᱟᱞᱟᱣᱮᱱᱟ᱾ ᱦᱳᱴᱮᱞ ᱴᱷᱮᱱ ᱠᱷᱚᱱ ᱯᱩᱨᱟᱹ ᱮᱰᱨᱮᱥ ᱠᱚ ᱩᱰᱩᱠ ᱠᱮᱫ ᱛᱮ, ᱢᱟᱱᱮ ᱦᱟᱱᱮ ᱤᱭᱟᱹ ᱠᱷᱚᱱ, ᱜᱳᱣᱟ ᱠᱷᱚᱱ ᱰᱟᱭᱨᱮᱠᱴ ᱠᱚ ᱦᱮᱡ ᱮᱱᱟ ᱦᱮᱞᱤᱠᱚᱯᱴᱚᱨ ᱛᱮ᱾ ᱦᱮᱞᱤᱠᱚᱯᱴᱚᱨ ᱛᱮᱠᱚ ᱦᱮᱡ ᱮᱱᱟ, ᱚᱠᱟ ᱥᱮᱱ ᱛᱮᱠᱚ ᱦᱮᱡ ᱮᱱᱟ, ᱯᱩᱨᱟᱹ ᱟᱞᱮ ᱟᱹᱛᱩ ᱪᱮᱛᱟᱱ ᱛᱮᱢᱟ ᱦᱮᱞᱤᱠᱚᱯᱴᱚᱨ ᱟᱹᱪᱩᱨᱮᱱᱟ ᱠᱷᱟᱹᱞᱤ᱾ ᱠᱷᱟᱹᱞᱤ ᱟᱹᱪᱩᱨᱮᱱᱟ ᱢᱚᱬᱮ ᱛᱩᱨᱩᱭ ᱫᱷᱟᱣ ᱦᱮᱞᱤᱠᱚᱯᱴᱚᱨ᱾ ᱤᱱᱟᱹ ᱛᱟᱭᱚᱢ ᱚᱠᱟ ᱨᱮ ᱛᱟᱨ ᱟᱬᱜᱚᱭᱮᱱᱟ ᱚᱱᱟ ᱦᱮᱞᱤᱠᱚᱯᱴᱟᱨ, ᱤᱱᱟᱹ ᱯᱚᱨᱮ ᱢᱟ ᱢᱚᱬᱮ ᱛᱩᱨᱩᱭ ᱜᱚᱴᱟᱝ ᱠᱟᱨ ᱛᱮ ᱮᱠᱮᱱ ᱯᱩᱞᱤᱥ᱾ ᱮᱠᱮᱱ ᱯᱩᱞᱤᱥ, ᱩᱱᱤ ᱠᱚᱲᱟ ᱠᱩᱲᱤ ᱵᱟᱱᱟ ᱦᱚᱲ ᱠᱚ ᱠᱩᱫᱟᱹᱣ ᱠᱮᱫ ᱠᱤᱱᱟ᱾ ᱵᱤᱨ ᱵᱷᱤᱛᱤᱨ ᱠᱤᱱ ᱫᱟᱹᱲ ᱵᱚᱞᱚᱭᱮᱱᱟ᱾ ᱵᱤᱨ ᱵᱷᱤᱛᱤᱨ? ᱵᱤᱨ ᱵᱷᱤᱛᱤᱨ ᱠᱤᱱ ᱫᱟᱹᱲ ᱵᱚᱞᱚᱭᱮᱱᱟ, ᱠᱩᱲᱤ ᱵᱟᱭ ᱫᱟᱹᱲ ᱫᱟᱲᱮᱭᱟᱜᱼᱟᱭ᱾ ᱠᱩᱲᱤ ᱠᱚ ᱜᱚᱦᱚᱲ ᱩᱰᱩᱠ ᱠᱮᱫᱮᱭᱟ ᱵᱤᱨ ᱵᱷᱤᱛᱨᱤ ᱠᱷᱚᱡ, ᱠᱚᱲᱟ ᱫᱚ ᱚᱠᱟ ᱥᱮᱱ ᱛᱟᱨᱮ ᱫᱟᱹᱲ ᱠᱮᱜᱼᱟᱭ᱾ ᱠᱚᱲᱟ 5 ᱫᱤᱱ ᱯᱚᱨᱮ ᱩᱰᱩᱠ ᱟᱠᱟᱱᱟᱭ ᱵᱤᱨ ᱵᱷᱤᱛᱨᱤ ᱠᱷᱚᱡ᱾ ᱪᱮᱫ ᱠᱚ ᱡᱚᱢ ᱠᱟᱜᱼᱟ ᱟᱫᱚ? ᱢᱟᱱᱮ ᱚᱠᱟᱨᱮ ᱡᱚᱢᱮᱫ ᱛᱟᱦᱮᱸᱜ ᱟᱭ ᱥᱮ ᱵᱟᱝᱟ, ᱡᱟᱦᱳᱠ ᱟᱹᱛᱩᱭ ᱥᱮᱴᱮᱨ ᱮᱱᱟᱭ 5 ᱫᱤᱱ ᱯᱚᱨᱮ᱾ ᱚᱠᱟ ᱥᱮᱱ ᱚᱱᱟ ᱵᱤᱨ ᱵᱷᱤᱛᱨᱤ ᱵᱷᱤᱛᱨᱤ ᱛᱮ ᱫᱟᱹᱲ ᱠᱮᱜᱼᱟᱭ, ᱦᱳᱭ᱾ ᱤᱱᱟᱹ ᱯᱚᱨᱮ ᱠᱩᱲᱤ ᱫᱚ ᱜᱳᱣᱟ ᱠᱚ ᱤᱫᱤ ᱠᱮᱫᱮᱭᱟ ᱫᱩᱥᱨᱟᱹ ᱩᱰᱟᱹᱱ ᱛᱮ᱾ ᱱᱚᱜᱼᱚ ᱱᱚᱝᱠᱟ ᱜᱷᱚᱴᱚᱱᱟ᱾ ᱟᱫᱚᱢ ᱟᱹᱜᱩᱭᱟ ᱚᱠᱚᱭ ᱠᱩᱲᱤ, ᱩᱱᱤ ᱚᱠᱟ ᱞᱮᱠᱟᱱ ᱚᱲᱟᱜ ᱨᱤᱱᱤᱡ ᱯᱷᱮᱢᱤᱞᱤ ᱠᱟᱱᱟᱭ? ᱩᱱᱤ ᱟᱡ ᱵᱟᱵᱟ ᱠᱚ ᱫᱩᱵᱟᱭ ᱠᱚᱨᱮ ᱡᱩᱫᱤ ᱦᱮᱱᱟᱭᱟ, ᱢᱟᱱᱮ ᱪᱮᱫ ᱯᱷᱮᱠᱴᱨᱤ ᱠᱚ ᱢᱮᱱᱟᱜ ᱛᱟᱭᱟ, ᱛᱚᱵᱮ ᱢᱟ ᱚᱱᱠᱟ ᱜᱮ ᱯᱩᱨᱟᱹ ᱛᱤᱞᱜᱩ ᱠᱟᱹᱴᱨᱤ ᱥᱟᱵ ᱠᱟᱛᱮᱫ ᱠᱚ ᱠᱩᱫᱟᱹᱣ ᱵᱤᱱᱟ᱾ ᱯᱩᱨᱟᱹ ᱯᱩᱨᱤ, ᱦᱮᱸ᱾ ᱚᱱᱮ ᱚᱱᱟᱜᱮ ᱠᱟᱹᱴᱤᱡ ᱵᱚᱛᱚᱨ ᱵᱩᱡᱷᱟᱹᱜ ᱠᱟᱱᱟ, ᱛᱷᱟᱨ ᱛᱷᱟᱨᱟᱣ ᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱛᱤᱞᱜᱩ ᱠᱩᱲᱤ ᱵᱟᱯᱞᱟ ᱫᱚ ᱴᱷᱤᱠ ᱜᱮᱭᱟ, ᱢᱮᱱᱠᱷᱟᱱ ᱦᱟᱱᱟ ᱠᱟᱛᱷᱟᱧ ᱩᱭᱦᱟᱹᱨᱮᱫ ᱠᱟᱹᱱᱟᱹᱧ, ᱛᱷᱟᱨ ᱛᱷᱟᱨᱟᱜ ᱠᱟᱱᱟ᱾ ᱴᱷᱤᱠᱟᱹ ᱫᱟᱲᱮᱭᱟᱜ ᱠᱟᱱᱟ ᱵᱤᱱ ᱪᱮᱫ ᱞᱟᱹᱭ ᱥᱟᱱᱟᱧ ᱠᱟᱱᱟ᱾ ᱟᱪᱪᱷᱟ, ᱠᱩᱱᱩ ᱵᱮᱥᱨᱟ, ᱵᱮᱥ ᱫᱟ, ᱵᱤᱴᱤ ᱦᱚᱸ ᱵᱷᱤᱰᱤᱭᱳ ᱨᱮ ᱟᱹᱜᱩᱭ ᱵᱤᱱ, ᱟᱹᱰᱤ ᱟᱹᱰᱤ ᱥᱟᱨᱦᱟᱣ᱾ ᱵᱤᱴᱤ, ᱟᱢᱟᱜ ᱠᱟᱛᱷᱟ ᱠᱚ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱞᱟᱹᱭ ᱠᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱞᱟᱹᱭ ᱢᱮ᱾ ᱞᱟᱹᱭ ᱢᱮ, ᱥᱮᱴᱮᱨ ᱨᱮ ᱢᱤᱱᱟᱹᱧᱟ᱾ ᱥᱮᱴᱮᱨ ᱨᱮ ᱢᱤᱱᱟᱹᱧᱟ᱾ ᱦᱮᱸ, ᱡᱚᱥᱩ ᱢᱟᱨᱰᱤ, ᱜᱩᱰ ᱱᱟᱭᱤᱴ ᱵᱮᱥ ᱫᱟ, ᱵᱷᱮᱨᱤ ᱱᱟᱭᱤᱥ ᱥᱚᱱᱰᱮ ᱛᱟᱞᱟ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱜᱩᱰ ᱢᱚᱨᱱᱤᱝ ᱵᱮᱥ ᱫᱟ, ᱟᱹᱰᱤ ᱟᱹᱰᱤ ᱥᱟᱨᱦᱟᱣ᱾ ᱚᱱᱚᱱᱛᱚ ᱠᱩᱢᱟᱨ ᱢᱟᱹᱡᱷᱤ, ᱟᱹᱛᱩ ᱵᱟᱹᱦᱩ ᱠᱩᱲᱤ ᱠᱚᱢᱮᱰᱤ ᱵᱷᱤᱰᱤᱭᱳ, ᱚᱞ ᱢᱮᱢᱵᱟᱨ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱹᱜᱩᱭ ᱵᱤᱱ ᱰᱮᱞᱤ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱹᱛᱩ ᱵᱟᱹᱦᱩ ᱠᱩᱲᱤ ᱠᱟᱛᱷᱟ, ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱯᱚᱨᱮ ᱛᱟᱦᱮᱸᱭᱮᱱᱟ ᱱᱚᱣᱟ ᱯᱷᱩᱞᱮᱥᱣᱚᱨ ᱦᱮᱢᱵᱨᱚᱢ, ᱟᱹᱰᱤ ᱟᱹᱰᱤ ᱥᱟᱨᱦᱟᱣ᱾ ᱯᱷᱩᱞ ᱥᱟᱱᱚ ᱴᱩᱰᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱯᱚᱨᱮ ᱨᱚᱵᱤ ᱢᱩᱨᱢᱩ, ᱟᱹᱰᱤ ᱟᱹᱰᱤ ᱥᱟᱨᱦᱟᱣ᱾ ᱫᱩᱨᱜᱤ ᱦᱟᱸᱥᱫᱟ, ᱜᱩᱰ ᱤᱵᱷᱤᱱᱤᱝ, ᱡᱚᱛᱚ ᱜᱮ ᱟᱹᱰᱤ ᱟᱹᱰᱤ ᱥᱟᱨᱦᱟᱣ᱾ ᱥᱳᱱᱤᱭᱟ, ᱥᱳᱱᱤᱭᱟ, ᱵᱟᱦᱟᱫᱩᱨ ᱫᱟᱫᱟ, ᱟᱢ ᱥᱟᱹᱨᱤ ᱵᱟᱸᱫᱮ ᱠᱟᱛᱮᱫ ᱠᱚᱢᱮᱰᱤ ᱛᱟᱢ ᱟᱹᱰᱤ ᱱᱟᱯᱟᱭ ᱵᱩᱡᱷᱟᱹᱜ ᱠᱟᱱᱟ, ᱞᱟᱸᱫᱟ ᱞᱟᱸᱫᱟ ᱛᱮ ᱞᱟᱡ ᱠᱚ ᱦᱟᱹᱥᱩ ᱠᱮᱫ᱾ ᱟᱹᱰᱤ ᱟᱹᱰᱤ ᱥᱟᱨᱦᱟᱣ᱾ ᱞᱟᱸᱫᱟ ᱞᱟᱸᱫᱟ ᱛᱮ ᱞᱟᱡ ᱦᱟᱹᱥᱩ ᱠᱮᱫ ᱠᱚᱣᱟ᱾ ᱞᱟᱹᱭ ᱢᱮ ᱢᱟᱥᱮ, ᱢᱚᱡᱟ ᱨᱮᱱᱟᱜ ᱠᱟᱛᱷᱟ᱾ ᱟᱹᱰᱤ ᱢᱚᱡᱟ ᱨᱮᱱᱟᱜ ᱠᱟᱛᱷᱟ, ᱱᱚᱜᱼᱚᱭ, ᱱᱚᱜᱼᱚᱭ᱾ ᱟᱹᱰᱤ ᱢᱚᱡᱟ ᱨᱮᱱᱟᱜ ᱠᱟᱛᱷᱟ᱾ ᱢᱚᱪᱟ ᱵᱮᱫ ᱱᱟᱛᱮ᱾ ᱨᱟᱹᱜᱤᱜ ᱠᱟᱱᱟ᱾ ᱟᱢᱟ, ᱱᱚᱛᱮ, ᱦᱟᱱᱛᱮ ᱠᱚᱭᱚᱜ, ᱢᱚᱪᱟ ᱵᱮᱫ ᱱᱟᱛᱮ᱾ ᱟᱪᱪᱷᱟ, ᱤᱱᱟᱹ ᱯᱚᱨᱮ MS boys, ᱟᱹᱰᱤ ᱱᱟᱯᱟᱭ ᱥᱚᱸᱰᱮ ᱛᱟᱞᱟ ᱫᱟᱫᱟ ᱟᱨ ᱦᱤᱞᱤ, ᱢᱤᱥ ᱭᱩ ᱵᱤᱴᱤ᱾ ᱟᱨ ᱯᱷᱨᱤ ᱯᱷᱟᱭᱟᱨ ᱵᱟᱝ ᱜᱟᱛᱮ ᱠᱟᱛᱮ ᱢᱚᱡᱽ ᱛᱮ ᱚᱞ ᱯᱟᱲᱦᱟᱣ ᱞᱮᱠᱷᱟᱱ ᱛᱟᱭᱚᱢ ᱛᱮ ᱢᱚᱡᱽ ᱦᱩᱭᱩᱜ ᱛᱟᱭᱟ, ᱵᱟᱝᱠᱷᱟᱱ ᱥᱟᱠ ᱥᱚᱵᱽᱡᱤ ᱠᱚ ᱫᱚᱠᱟᱱ ᱞᱮᱠᱟᱭ ᱵᱮᱥ ᱦᱩᱭᱟ᱾ ᱛᱟᱭᱟ ᱫᱟᱫᱟ, ᱟᱨ ᱚᱲᱟᱜ ᱦᱚᱲ ᱠᱚ ᱵᱟᱠᱚ ᱨᱚᱦᱮᱫ ᱜᱮᱭᱟ ᱫᱟᱫᱟ᱾ ᱟᱪᱪᱷᱟ, ᱟᱪᱪᱷᱟ᱾ ᱯᱷᱨᱤ ᱯᱷᱟᱭᱟᱨ ᱠᱟᱛᱷᱟ ᱠᱤᱱ ᱞᱟᱹᱭᱮᱜᱼᱟ, ᱯᱷᱨᱤ ᱯᱷᱟᱭᱟᱨ ᱵᱟᱹᱜᱤ ᱠᱟᱛᱮ ᱚᱞ ᱯᱟᱲᱦᱟᱣ ᱨᱮ ᱫᱷᱮᱭᱟᱱ ᱮᱢ ᱞᱮᱠᱷᱟᱱ ᱛᱟᱭᱚᱢ ᱵᱤᱫᱟᱹᱞ ᱵᱮᱥ ᱦᱩᱭᱩᱜ ᱛᱟᱭᱟ᱾ ᱱᱚᱣᱟ ᱫᱚ ᱟᱹᱰᱤ ᱵᱮᱥ ᱠᱟᱛᱷᱟ ᱠᱟᱱᱟ᱾ ᱟᱹᱰᱤ ᱵᱮᱥ ᱠᱟᱛᱷᱟ ᱠᱟᱱᱟ᱾ ᱚᱞᱚᱜ ᱴᱟᱭᱤᱢ ᱨᱮᱵᱚᱱ ᱚᱞᱚᱜᱼᱟ, ᱟᱨ ᱡᱩᱫᱤ ᱡᱚᱵ ᱯᱤᱨᱤᱭᱚᱰ ᱠᱚᱨᱮ ᱢᱮᱱᱟᱜ ᱵᱚᱱᱟ, ᱡᱚᱵ ᱮᱜᱼᱟ ᱵᱚᱱ, ᱦᱚᱸ ᱴᱟᱭᱤᱢ ᱠᱚ ᱧᱟᱢᱚᱜ ᱠᱟᱱᱟ, ᱯᱷᱨᱤ ᱯᱷᱟᱭᱟᱨ ᱵᱚᱱ ᱠᱷᱮᱞᱟ, ᱵᱮᱥ᱾ ᱢᱮᱱᱠᱷᱟᱱ ᱚᱞᱚᱜ ᱴᱟᱭᱤᱢ ᱨᱮ ᱯᱷᱨᱤ ᱯᱷᱟᱭᱟᱨ ᱠᱚᱵᱚᱱ ᱠᱷᱮᱞ ᱠᱷᱟᱱ ᱫᱚ ᱦᱟᱸᱰᱮ ᱜᱮ ᱴᱟᱭᱤᱢ ᱢᱟ ᱪᱟᱞᱟᱣᱮᱱ᱾ ᱟᱫᱚ ᱚᱱᱟ ᱱᱚᱞᱮᱡᱽ ᱛᱤᱥ ᱵᱚᱱ ᱜᱮᱱᱟ ᱦᱟᱸᱰᱮ ᱠᱷᱚᱡ, ᱢᱟᱱᱮ ᱥᱠᱩᱞ ᱠᱷᱚᱡ, ᱚᱱᱮ ᱡᱮ ᱴᱮᱠᱱᱤᱠᱟᱞ ᱱᱚᱞᱮᱡᱽ ᱠᱚ ᱟᱨ ᱵᱟᱝ ᱚᱞ ᱯᱟᱲᱦᱟᱣ ᱱᱚᱞᱮᱡᱽ ᱡᱟᱦᱟᱸ ᱦᱮᱱᱟᱜᱼᱟ᱾ ᱟᱪᱪᱷᱟ, ᱫᱤᱥᱚᱢ ᱵᱷᱚᱝᱠᱚᱲ ᱠᱨᱤᱭᱮᱥᱚᱱ᱾ ᱫᱤᱥᱚᱢ ᱵᱷᱚᱝᱠᱚᱲ᱾ ᱦᱚᱸ, ᱫᱤᱥᱚᱢ ᱵᱷᱚᱝᱠᱚᱲ ᱱᱚᱣᱟ ᱫᱚ᱾ ᱪᱮᱫ ᱪᱚ ᱠᱚᱢᱮᱱᱴ ᱠᱟᱜᱼᱟ᱾ ᱦᱮᱸ᱾ ᱟᱪᱪᱷᱟ, ᱵᱟᱦᱟᱫᱩᱨ ᱫᱟ, 5 ᱤᱭᱟᱨᱥ ᱯᱚᱨᱮ ᱟᱨᱦᱚᱸ ᱵᱤᱱ ᱟᱹᱜᱩᱭᱟ ᱱᱚᱣᱟ ᱱᱟᱣᱟ ᱯᱮᱲᱟ, ᱱᱚᱣᱟ ᱫᱚ ᱥᱟᱹᱨᱤ ᱠᱟᱛᱷᱟ ᱠᱟᱱᱟ᱾ ᱥᱟᱹᱨᱤ, ᱱᱟᱣᱟ, ᱟᱨᱦᱚᱸ ᱱᱟᱣᱟ ᱯᱮᱲᱟ, ᱱᱟᱣᱟ ᱯᱟᱨᱮ, ᱟᱨ ᱱᱟᱣᱟ ᱯᱮᱲᱟ᱾ ᱵᱟᱝᱟ, ᱟᱵᱚ ᱫᱚ, ᱟᱵᱚ ᱢᱟ ᱱᱮᱛᱟᱨ ᱠᱚ ᱠᱟᱱᱟ ᱵᱚᱱ ᱥᱮ, ᱥᱮᱫᱟᱭ ᱠᱚ ᱢᱟ ᱵᱟᱝ ᱠᱟᱱᱟ ᱵᱚᱱ᱾ ᱢᱟᱱᱮ ᱠᱷᱩᱵ ᱡᱳᱨ ᱨᱮ ᱵᱟᱨᱭᱟ, ᱠᱷᱩᱵ ᱡᱳᱨ ᱨᱮ ᱯᱮᱭᱟ ᱫᱷᱟᱹᱵᱤᱡ ᱫᱚ ᱵᱟᱵᱚᱱ ᱢᱚᱱᱮᱭᱟ, ᱟᱨ ᱢᱚᱱᱮ ᱦᱚᱸ ᱵᱟᱭ ᱩᱪᱤᱛᱟ᱾ ᱵᱟᱨᱭᱟ ᱫᱷᱟᱹᱵᱤᱡ ᱫᱚ ᱴᱷᱤᱠ ᱜᱮᱭᱟ, ᱢᱤᱫᱴᱟᱝ ᱠᱚᱲᱟ ᱢᱤᱫᱴᱟᱝ ᱠᱩᱲᱤ᱾ ᱟᱨ ᱡᱩᱫᱤ ᱵᱟᱨᱭᱟ ᱨᱮᱦᱚᱸ ᱵᱟᱨᱭᱟ ᱠᱩᱲᱤ, ᱛᱚᱵᱮ ᱦᱚᱸ ᱴᱷᱤᱠ ᱜᱮᱭᱟ, ᱵᱟᱨᱭᱟ ᱨᱮ ᱵᱟᱨᱭᱟ ᱠᱚᱲᱟ, ᱛᱚᱵᱮ ᱦᱚᱸ ᱴᱷᱤᱠ ᱜᱮᱭᱟ᱾ ᱦᱟᱯᱮ ᱥᱮ, ᱱᱩᱠᱤᱱ ᱟᱸᱫᱳᱲ ᱪᱟᱵᱟ ᱠᱮᱜᱼᱟ ᱠᱤᱱ᱾ ᱱᱚᱜᱼᱚ ᱱᱚᱝᱠᱟ᱾ ᱱᱚᱜᱼᱚ ᱱᱚᱝᱠᱟ ᱡᱚᱛᱚ ᱦᱚᱲ ᱫᱚ ᱚᱥᱚᱢᱵᱷᱚᱵ ᱡᱚᱛᱚ ᱦᱚᱲ ᱠᱷᱟᱱ ᱫᱚ ᱱᱚᱜᱼᱚ ᱱᱚᱝᱠᱟ ᱟᱸᱫᱳᱲ ᱪᱟᱵᱟᱜᱼᱟ᱾ ᱪᱮᱫ ᱡᱮ ᱡᱟᱦᱟᱨ ᱨᱚᱲ ᱠᱚ ᱪᱷᱩᱴᱟᱹᱣ ᱠᱚᱜᱼᱟ, ᱵᱩᱡᱷᱟᱹᱣ᱾ ᱩᱱᱤ ᱪᱮᱫ ᱛᱟᱨ ᱦᱟᱸᱜ ᱮ ᱪᱷᱩᱴᱟᱹᱣ ᱟᱠᱟᱱᱟ? ᱰᱤᱥᱮᱢᱵᱚᱨ, ᱚᱠᱴᱳᱵᱚᱨ᱾ ᱰᱤᱥᱮᱢᱵᱚᱨ, ᱚᱠᱴᱳᱵᱚᱨ ᱨᱮ ᱪᱷᱩᱴᱟᱹᱣ ᱟᱠᱟᱱᱟᱭ᱾ ᱟᱨ ᱱᱤᱛ ᱫᱚ ᱱᱚᱵᱷᱮᱢᱵᱚᱨ ᱠᱚ ᱟᱞᱚᱢ ᱞᱟᱹᱭᱟ, ᱟᱯᱮ ᱱᱤᱛ ᱫᱚ ᱱᱚᱰᱮ ᱵᱚᱱ ᱯᱟᱲᱦᱟᱣᱮᱫᱼᱟ ᱠᱚᱢᱮᱱᱴ, ᱦᱮᱸ? ᱥᱟᱨᱦᱟᱣ ᱪᱟᱞᱟ ᱠᱚ ᱢᱮ᱾ ᱥᱚᱨᱮᱱ ᱥᱤᱠᱟᱹᱨᱤᱭᱟᱹ, ᱵᱟᱹᱵᱩ ᱫᱚ ᱟᱹᱰᱤ ᱱᱟᱯᱟᱭ ᱧᱮᱞᱚᱜ ᱠᱟᱱᱟᱭ, ᱵᱮᱥ ᱫᱟ, ᱟᱱᱫᱷᱨᱚ ᱯᱨᱚᱫᱮᱥ ᱠᱷᱚᱱ᱾ ᱟᱹᱰᱤ ᱟᱹᱰᱤ ᱥᱟᱨᱦᱟᱣ᱾ ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱫᱟ᱾ ᱟᱢ ᱞᱟᱹᱜᱤᱫ ᱠᱚᱢᱮᱱᱴ᱾ ᱵᱟᱹᱵᱩ ᱵᱟᱠᱷᱨᱟ, ᱩᱱᱤ ᱛᱷᱤᱨ ᱟᱠᱟᱱᱟᱭ᱾ ᱦᱳᱭ, ᱦᱳᱭ, ᱟᱢ ᱵᱟᱠᱷᱨᱟ᱾ ᱟᱢ ᱵᱟᱠᱷᱨᱟ᱾ ᱦᱚᱯᱚᱱ ᱵᱤᱴᱤ, ᱫᱟᱫᱟ ᱥᱚᱸᱰᱮ ᱛᱟᱞᱟ ᱡᱩᱫᱤ ᱵᱤᱴᱤ ᱵᱤᱱ ᱨᱚᱲ ᱦᱚᱪᱚᱭ ᱠᱷᱟᱱ ᱫᱚ ᱦᱩᱱᱟᱹᱝ ᱟᱨᱦᱚᱸ ᱟᱹᱰᱤ ᱨᱟᱹᱥᱠᱟᱹ ᱵᱩᱡᱷᱟᱹᱣ ᱠᱚᱜᱼᱟ ᱦᱩᱱᱟᱹᱝ᱾ ᱦᱤᱞᱤ ᱤᱧ ᱫᱚ ᱟᱹᱰᱤ ᱱᱟᱯᱟᱭ ᱜᱮ ᱟᱸᱡᱚᱢᱚᱜᱼᱟ ᱵᱤᱴᱤ᱾ ᱟᱪᱪᱷᱟ, ᱢᱟ ᱵᱤᱴᱤ, ᱨᱚᱲ ᱜᱚᱫ ᱢᱮ ᱢᱟ᱾ ᱢᱟ ᱨᱚᱲ ᱢᱮᱥᱮ, ᱪᱮᱫ ᱞᱮᱠᱟᱢ ᱨᱚᱲ? ᱚᱱᱟ ᱪᱮᱫ ᱠᱚᱢ ᱨᱚᱲᱮᱫ ᱛᱟᱦᱮᱸᱫ ᱟᱢᱟᱜ ᱚᱱᱟ January, February, March, April, May, June, July, August, September, October, November, December, ᱚᱱᱟ ᱞᱟᱹᱭ᱾ ᱯᱷᱟᱥᱴ ᱠᱷᱚᱱ᱾ ᱚᱸᱰᱮ ᱯᱷᱟᱥᱴ ᱠᱷᱚᱡ᱾ ᱡᱟᱱᱩᱣᱟᱨᱤ ᱠᱷᱚᱱ, ᱯᱷᱟᱥᱴ ᱠᱷᱚᱡ ᱞᱟᱹᱭ ᱢᱮ᱾ ᱡᱟᱱᱩᱣᱟᱨᱤ ᱠᱷᱚᱱ᱾ ᱡᱳᱨ ᱡᱳᱨ᱾ ᱡᱳᱨ ᱡᱳᱨ᱾ ᱡᱩᱞᱟᱭ᱾ ᱡᱩᱱ᱾ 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 ᱡᱩᱞᱟᱭ᱾ ᱚᱠᱴᱳᱵᱚᱨ᱾ ᱥᱮᱯᱴᱮᱢᱵᱚᱨ᱾ ᱚᱠᱴᱳᱵᱚᱨ᱾ ᱱᱚᱵᱷᱮᱢᱵᱚᱨ᱾ ᱰᱤᱥᱮᱢᱵᱚᱨ᱾ ᱰᱤᱥᱮᱢᱵᱚᱨ᱾ ᱟᱫᱚ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ? ᱟᱹᱞᱤᱧ ᱢᱟᱞᱤᱧ ᱵᱩᱡᱷᱟᱹᱣ ᱫᱟᱲᱮᱭᱟᱜ ᱠᱟᱱ ᱛᱟᱭᱟ᱾ ᱦᱮᱸ, ᱤᱱᱟᱹᱜ ᱜᱮ, ᱤᱱᱟᱹᱜ ᱜᱮ᱾ ᱟᱹᱰᱤ ᱜᱟᱱᱮᱢ ᱨᱚᱲ ᱠᱷᱟᱱ ᱫᱚ 3 ᱫᱤᱱ ᱜᱟᱱᱮᱢ ᱞᱟᱜᱟᱣᱟ ᱟᱢ ᱫᱚ᱾ ᱟᱹᱞᱤᱧ ᱯᱮᱥᱮᱱᱥ ᱵᱟᱹᱱᱩᱜᱼᱟ ᱫᱩᱲᱩᱵ ᱵᱟᱠᱷᱨᱟ᱾ ᱦᱟᱯᱮ, ᱛᱷᱤᱨ ᱦᱟᱛᱟᱲᱚᱜ ᱢᱮ ᱱᱤᱛ ᱫᱚ᱾ ᱥᱟᱠᱨᱚᱢᱚᱬᱤ ᱢᱟᱨᱰᱤ, ᱜᱩᱰ ᱤᱵᱷᱤᱱᱤᱝ, ᱟᱯᱮ ᱡᱚᱛᱚ ᱠᱚᱜᱮ ᱟᱹᱰᱤ ᱱᱟᱯᱟᱭ ᱵᱩᱡᱷᱟᱹᱣᱮᱱᱟ ᱥᱚᱸᱰᱮ ᱛᱮᱞᱟ᱾ ᱟᱨ ᱵᱟᱲᱟᱭ ᱥᱟᱱᱟᱭᱮᱫ ᱞᱮᱭᱟ ᱟᱹᱵᱤᱱ ᱟᱹᱛᱩ ᱫᱚ ᱟᱨ ᱨᱟᱱᱚ ᱵᱤᱴᱤ ᱤᱧᱟᱹᱜ ᱧᱟᱯᱟᱢ ᱟᱹᱛᱩ, ᱯᱞᱤᱡᱽ ᱞᱟᱹᱭ ᱵᱤᱱ᱾ ᱟᱨ ᱵᱟᱹᱨᱤᱯᱟᱫᱟ ᱠᱷᱚᱱ ᱫᱚ ᱛᱤᱱᱟᱹᱜ ᱠᱤᱞᱳᱢᱤᱴᱟᱨ? ᱟᱪᱪᱷᱟ, ᱟᱞᱮᱭᱟᱜ ᱟᱹᱛᱩ ᱫᱚ ᱠᱚᱲᱟᱯᱟᱲᱟ, ᱟᱞᱮ ᱟᱹᱛᱩ ᱫᱚ ᱦᱟᱸᱜ ᱠᱚᱲᱟᱯᱟᱲᱟ, ᱨᱟᱥᱜᱳᱵᱤᱱᱫᱯᱩᱨ ᱵᱞᱚᱠ, ᱱᱚᱲᱜᱚᱡᱟ ᱯᱚᱧᱪᱟᱭᱮᱛ᱾ ᱟᱨ ᱱᱟᱹᱠᱩ ᱟᱹᱛᱩ ᱫᱚ ᱦᱟᱸᱜ ᱥᱚᱵᱟᱱᱰᱤ, ᱩᱱᱠᱩ ᱫᱚ ᱵᱷᱚᱫᱩᱣᱟᱥᱳᱞ ᱯᱚᱧᱪᱟᱭᱮᱛ᱾ ᱩᱱᱠᱩ ᱫᱚ ᱦᱟᱸᱜ ᱨᱟᱥᱜᱳᱵᱤᱱᱫᱯᱩᱨ ᱵᱞᱚᱠ, ᱵᱞᱚᱠ ᱫᱚ ᱦᱟᱸᱜ ᱢᱤᱫᱴᱟᱝ ᱜᱮ ᱛᱟᱞᱮᱭᱟ᱾ ᱟᱨ ᱵᱟᱹᱨᱤᱯᱟᱫᱟ ᱠᱷᱚᱡ ᱫᱚ 40 ᱠᱷᱚᱡ 45 ᱠᱤᱞᱳᱢᱤᱴᱟᱨ ᱜᱟᱱ ᱦᱩᱭᱩᱜᱼᱟ ᱰᱤᱥᱴᱮᱱᱥ᱾ ᱟᱹᱰᱤ ᱟᱹᱰᱤ ᱥᱟᱨᱦᱟᱣ᱾ ᱟᱞᱮ ᱚᱲᱟᱜ, ᱤᱱᱟᱹ ᱯᱚᱨᱮ ᱱᱩᱠᱩ ᱚᱲᱟᱜ᱾ ᱦᱳᱭ, ᱵᱟᱹᱨᱤᱯᱟᱫᱟ ᱥᱮᱫ ᱠᱷᱚᱱ ᱵᱤᱱ ᱦᱤᱡᱩᱜ ᱠᱷᱟᱱ ᱫᱚ ᱱᱩᱠᱩ ᱚᱲᱟᱜ ᱢᱟᱲᱟᱝ ᱧᱟᱢᱚᱜᱼᱟ᱾ ᱚᱸᱰᱮ ᱠᱷᱚᱡ 8-10 ᱠᱤᱞᱳᱢᱤᱴᱟᱨ ᱰᱤᱥᱴᱮᱱᱥ ᱟᱵᱚᱣᱟᱜ ᱥᱮ 10 ᱠᱤᱞᱳᱢᱤᱴᱟᱨ, ᱤᱱᱟᱹ ᱤᱱᱠᱟᱹ ᱵᱷᱤᱛᱤᱨ ᱨᱮ᱾ ᱟᱠᱷᱲᱟ ᱵᱚᱭᱮᱥ, ᱟᱠᱷᱲᱟ ᱵᱚᱭᱮᱥ, ᱫᱟᱫᱟ, ᱣᱩᱢᱮᱱ ᱵᱞᱟᱭᱤᱱᱰ ᱠᱨᱤᱠᱮᱴ ᱵᱟᱨᱮᱛᱮ ᱵᱷᱤᱰᱤᱭᱳ ᱵᱮᱱᱟᱣ ᱵᱤᱱ᱾ ᱵᱞᱟᱭᱤᱱᱰ ᱠᱨᱤᱠᱮᱴ ᱵᱟᱨᱮᱛᱮ ᱵᱷᱤᱰᱤᱭᱳ, ᱟᱹᱰᱤᱜᱟᱱ ᱥᱟᱱᱛᱟᱲ ᱯᱞᱮᱭᱟᱨ ᱢᱮᱱᱟᱜ ᱠᱚᱣᱟ, ᱚᱱᱟ ᱦᱚᱸ ᱣᱟᱨᱞᱰ ᱠᱟᱯ ᱣᱤᱱᱟᱨ ᱴᱤᱢ ᱨᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱱᱚᱣᱟ ᱢᱟ ᱦᱟᱸᱜ ᱱᱤᱭᱩᱡᱽ ᱠᱚᱨᱮ ᱞᱤᱧ ᱧᱮᱞ ᱞᱮᱜᱼᱟ, ᱱᱚᱣᱟ ᱤᱫᱤ ᱠᱟᱛᱮ ᱵᱷᱤᱰᱤᱭᱳ ᱦᱟᱸᱜ ᱵᱟᱹᱞᱤᱧ ᱩᱭᱦᱟᱹᱨ ᱠᱟᱜᱼᱟ᱾ ᱡᱚᱠᱷᱚᱱ ᱦᱟᱸᱜ ᱢᱤᱫᱴᱟᱝ ᱠᱚᱢᱮᱱᱴ ᱥᱮᱴᱮᱨ ᱟᱠᱟᱱᱟ, ᱱᱤᱦᱟᱹᱛᱤ ᱱᱚᱣᱟ ᱤᱫᱤ ᱠᱟᱛᱮ ᱦᱟᱸᱜ ᱞᱤᱧ ᱩᱭᱦᱟᱹᱨᱟ ᱟᱨ ᱵᱷᱤᱰᱤᱭᱳ ᱞᱤᱧ ᱵᱮᱱᱟᱣ ᱜᱮᱭᱟ ᱦᱟᱸᱜ᱾ ᱢᱟᱲᱟᱝ ᱫᱷᱟᱣ ᱵᱞᱟᱭᱤᱱᱰ ᱠᱚᱣᱟᱜ ᱥᱯᱳᱨᱴᱥ ᱤᱫᱤ ᱠᱟᱛᱮ ᱦᱟᱸᱜ ᱵᱮᱱᱟᱣ ᱦᱩᱭ ᱞᱮᱱᱟ᱾ ᱵᱞᱟᱭᱤᱱᱰ ᱠᱚ ᱟᱨ ᱵᱟᱝ ᱦᱮᱱᱰᱤᱠᱮᱯ ᱠᱚ ᱡᱟᱦᱟᱸ ᱛᱤᱱᱟᱹᱜ ᱜᱮ ᱵᱚᱭᱦᱟ ᱢᱤᱥᱨᱟ ᱠᱚᱠᱚ ᱛᱟᱦᱮᱸ ᱠᱟᱱᱟ, ᱩᱱᱠᱩ ᱤᱫᱤ ᱠᱟᱛᱮ ᱵᱮᱱᱟᱣ ᱦᱩᱭ ᱞᱮᱱᱟ᱾ ᱟᱨ ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ, ᱣᱩᱢᱮᱱᱥ ᱯᱞᱮᱭᱟᱨ ᱦᱟᱸᱜ ᱠᱚ ᱡᱤᱛᱠᱟᱹᱨ ᱟᱠᱟᱱ ᱛᱟᱵᱚᱱᱟ ᱵᱞᱟᱭᱤᱱᱰ ᱠᱨᱤᱠᱮᱴ ᱴᱤᱢ᱾ ᱛᱚ ᱚᱱᱟ ᱤᱫᱤ ᱠᱟᱛᱮ ᱦᱟᱸᱜ ᱵᱮᱱᱟᱣ ᱦᱩᱭᱩᱜᱼᱟ ᱱᱤᱦᱟᱹᱛᱤ, ᱥᱤᱭᱳᱨ᱾ ᱢᱚᱧᱡᱩᱨᱤ ᱢᱤᱞᱚᱱ, ᱫᱟᱫᱟ, ᱨᱮᱭᱟᱲ ᱫᱤᱱ ᱫᱚ ᱥᱮᱛᱟᱜ ᱛᱤᱱ ᱨᱮ ᱡᱟᱹᱯᱤᱫ ᱠᱷᱚᱱ ᱵᱤᱱ ᱵᱮᱨᱮᱫ ᱠᱟᱱᱟ, ᱞᱟᱹᱭ ᱵᱤᱱ᱾ ᱟᱪᱪᱷᱟ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱨᱮᱭᱟᱲ ᱫᱤᱱ ᱫᱚ ᱮᱠᱪᱩᱭᱮᱞᱤ ᱵᱟᱝ ᱵᱮᱨᱮᱫ ᱥᱟᱱᱟ, ᱢᱮᱱᱠᱷᱟᱱ ᱟᱫᱚ ᱪᱮᱫ ᱞᱤᱧ ᱞᱟᱹᱭᱟ, ᱟᱫᱚ ᱠᱟᱹᱢᱤ ᱛᱟᱦᱮᱱ ᱠᱟᱱᱟ᱾ ᱠᱟᱹᱢᱤ ᱛᱟᱦᱮᱱ ᱠᱟᱱ ᱠᱷᱟᱹᱛᱤᱨ ᱟᱹᱰᱤ ᱜᱷᱟᱹᱲᱤᱡ ᱡᱟᱹᱯᱤᱫ ᱦᱚᱸ ᱵᱟᱭ ᱡᱩᱛᱩᱜ ᱠᱟᱱᱟ᱾ ᱚᱱᱟ ᱠᱷᱟᱹᱛᱤᱨ ᱢᱟᱱᱮ ᱟᱬᱜᱟᱛ ᱧᱚᱜ ᱨᱮᱜᱮ ᱵᱮᱨᱮᱫ ᱠᱟᱛᱮᱫ ᱠᱟᱹᱢᱤ ᱦᱩᱭᱩᱜ ᱠᱟᱱᱟ᱾ ᱪᱮᱫᱟᱜ ᱥᱮ ᱵᱟᱝ ᱠᱟᱹᱢᱤ ᱛᱮ ᱵᱟᱭ ᱜᱟᱱᱚᱜᱼᱟ᱾ ᱚᱱᱟ ᱠᱷᱟᱹᱛᱤᱨ ᱡᱟᱦᱟᱸᱭ ᱠᱚᱣᱟᱜ ᱠᱟᱹᱢᱤ ᱢᱮᱱᱟᱜ ᱠᱷᱟᱱ ᱫᱚ ᱱᱤᱦᱟᱹᱛᱤ ᱵᱮᱨᱮᱫ ᱠᱟᱛᱮᱫ ᱠᱟᱹᱢᱤ ᱛᱟᱵᱚᱱ ᱯᱮ᱾ ᱨᱮᱭᱟᱲ ᱥᱤᱛᱩᱝ ᱥᱟᱞᱟᱜ ᱫᱚ ᱥᱚᱢᱯᱚᱨᱠ ᱵᱟᱹᱱᱩᱜᱼᱟ᱾ ᱟᱨ ᱡᱩᱫᱤ ᱚᱠᱚᱭ ᱯᱩᱨᱟᱹ ᱯᱮ ᱯᱷᱨᱤ ᱜᱮᱭᱟ, ᱠᱟᱹᱢᱤ ᱫᱷᱟᱱᱫᱟ ᱵᱟᱹᱱᱩᱜ ᱠᱟᱜᱼᱟ, ᱟᱫᱚ ᱪᱮᱫ ᱢᱟᱱᱮ ᱵᱮᱨᱮᱫ ᱠᱟᱛᱮᱫ ᱪᱮᱫ ᱯᱮ ᱪᱤᱠᱟᱹᱭᱟ? ᱩᱱᱠᱩ ᱠᱚᱫᱚ ᱠᱚ ᱡᱟᱹᱯᱤᱫ ᱠᱟᱜ ᱠᱟᱱ ᱜᱮᱭᱟ᱾ ᱢᱮᱱᱠᱷᱟᱱ ᱠᱟᱹᱢᱤ ᱢᱮᱱᱟᱜ ᱠᱷᱟᱱ ᱫᱚ ᱵᱮᱨᱮᱫ ᱛᱮᱫᱚ ᱦᱩᱭᱩᱜ ᱜᱮᱭᱟ ᱱᱤᱦᱟᱹᱛᱤ᱾ ᱟᱞᱮ ᱫᱚ ᱟᱨ ᱵᱮᱨᱮᱫ ᱦᱩᱭᱩᱜ ᱠᱟᱱ ᱜᱮᱭᱟ᱾ ᱱᱤᱦᱟᱹᱛᱤ᱾ ᱨᱟᱢᱫᱟᱥ ᱦᱮᱢᱵᱨᱚᱢ, ᱥᱟᱹᱜᱩᱱ ᱡᱚᱜ ᱟᱨ ᱫᱟᱫᱟ ᱟᱨ ᱦᱤᱞᱤ ᱥᱟᱶᱛᱮ ᱵᱟᱹᱵᱩ ᱵᱤᱴᱤ ᱱᱚᱝᱠᱟ ᱜᱮ ᱠᱚᱢᱮᱱᱴ ᱠᱚᱫᱚ ᱡᱚᱛᱚ ᱠᱚᱜᱮ ᱟᱹᱜᱩᱭ ᱵᱤᱱ ᱫᱟᱫᱟ, ᱤᱧ ᱜᱮ ᱯᱷᱨᱚᱢ ᱵᱚᱦᱚᱲᱫᱟ ᱠᱷᱩᱱᱴᱟᱹ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱷᱩᱞᱢᱩᱱᱤ ᱦᱟᱸᱥᱫᱟ, ᱵᱤᱭᱮᱥ ᱫᱟ, ᱟᱹᱛᱩ ᱵᱟᱹᱦᱩ ᱠᱩᱲᱤ ᱠᱟᱛᱷᱟ ᱫᱤᱱ ᱜᱮ ᱟᱹᱜᱩᱭ ᱵᱤᱱ ᱥᱮ, ᱟᱹᱞᱤᱧ ᱫᱚ ᱚᱱᱟ ᱫᱚ ᱡᱮᱛᱮ ᱞᱤᱧ ᱧᱮᱞ ᱨᱮᱦᱚᱸ ᱵᱟᱹᱞᱤᱧ ᱯᱚᱴᱟᱜ ᱠᱟᱱᱟ, ᱠᱷᱩᱵ ᱢᱚᱡᱟ ᱜᱮᱞᱤᱧ ᱵᱩᱡᱷᱟᱹᱣᱟ ᱟᱹᱛᱩ ᱵᱟᱹᱦᱩ ᱠᱩᱲᱤ ᱠᱚᱢᱮᱰᱤ ᱧᱮᱞ ᱠᱟᱛᱮ᱾ ᱟᱹᱰᱤ ᱟᱹᱰᱤ ᱥᱟᱨᱦᱟᱣ᱾ ᱡᱚᱛᱚ ᱦᱚᱲᱛᱮ ᱠᱚᱢᱮᱱᱴ ᱞᱮ ᱯᱟᱲᱦᱟᱣ ᱠᱮᱜᱼᱟ᱾ ᱡᱚᱛᱚ ᱦᱚᱲᱛᱮ ᱠᱚᱢᱮᱱᱴ ᱞᱮ ᱯᱟᱲᱦᱟᱣᱮᱜᱼᱟ᱾ ᱟᱹᱛᱩ ᱵᱟᱹᱦᱩ ᱠᱩᱲᱤ ᱠᱟᱛᱷᱟ ᱦᱳᱭ ᱟᱹᱵᱤᱱ ᱵᱤᱱ ᱠᱩᱥᱤᱭᱟᱜ ᱠᱟᱱᱟ, ᱚᱱᱠᱟ ᱟᱭᱢᱟ ᱜᱟᱱ ᱠᱚ ᱠᱩᱥᱤᱭᱟᱜ ᱠᱟᱱ ᱜᱮᱭᱟ, ᱚᱱᱟ ᱫᱚ ᱦᱟᱸᱜ ᱞᱤᱧ ᱟᱹᱜᱩᱭ ᱜᱮᱭᱟ, ᱵᱟᱹᱞᱤᱧ ᱵᱚᱱᱫᱮᱜᱼᱟ ᱚᱱᱟ ᱮᱯᱤᱥᱳᱰ ᱫᱚ᱾ ᱚ, ᱨᱚᱲ ᱧᱚᱜ ᱟᱭ ᱢᱮ ᱵᱟᱹᱵᱩ, ᱨᱚᱲ ᱟᱭ ᱢᱮ ᱵᱟᱹᱵᱩ, ᱨᱚᱲ ᱟᱭ ᱢᱮ᱾ ᱢᱟ, ᱟᱪᱪᱷᱟ, ᱵᱩᱞᱟᱹᱭ ᱢᱮᱥᱮ᱾ ᱡᱳᱨ ᱡᱳᱨ ᱵᱩᱞᱟᱹᱭ ᱢᱮ᱾ ᱵᱟᱹᱵᱩ᱾ ᱵᱟᱹᱵᱩ᱾ ᱥᱳᱱᱟ ᱵᱟᱹᱵᱩ, ᱥᱳᱱᱟ ᱵᱟᱹᱵᱩ ᱞᱟᱹᱭ ᱢᱮ᱾ ᱵᱟᱹᱵᱩ, ᱥᱳᱭᱟ ᱵᱟᱹᱵᱩ᱾ ᱥᱳᱭᱟ ᱵᱟᱹᱵᱩᱭ ᱞᱟᱹᱭᱮᱜᱼᱟ᱾ ᱥᱳᱱᱟ ᱵᱟᱹᱵᱩ ᱞᱟᱹᱭ ᱢᱮ, ᱥᱳᱱᱟ ᱵᱟᱹᱵᱩ᱾ ᱚ, ᱵᱟᱹᱵᱩ, ᱥᱳᱭᱟ ᱵᱟᱹᱵᱩ᱾ ᱟᱢ ᱫᱚ ᱚᱱᱠᱟ ᱜᱮᱢ ᱞᱟᱹᱭᱟ ᱢᱟ᱾ ᱚᱸᱰᱮ ᱥᱟᱵ ᱵᱟᱲᱟᱭ ᱢᱮ ᱦᱟᱸᱜ, ᱛᱷᱤᱨᱚᱜᱼᱟ, ᱦᱮᱸ᱾ ᱚ, ᱵᱟᱹᱵᱩ, ᱥᱳᱭᱟ ᱵᱟᱹᱵᱩ᱾ ᱟᱪᱪᱷᱟ, ᱱᱮᱠᱥᱴ᱾ ᱢᱚᱦᱮᱱᱫᱨᱚ ᱴᱩᱰᱩ, ᱫᱟᱫᱟ ᱱᱤᱢ ᱫᱟᱠᱟ ᱡᱚᱢ ᱞᱟᱹᱭ ᱵᱤᱱ᱾ ᱟᱹᱰᱤ ᱟᱹᱰᱤ ᱥᱟᱨᱦᱟᱣ᱾ ᱟᱪᱪᱷᱟ, ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟ ᱠᱷᱚᱸᱰᱮ᱾ ᱵᱟᱦᱟᱫᱩᱨ ᱫᱟ, ᱠᱚᱢᱮᱱᱴ ᱯᱟᱲᱦᱟᱣ ᱟᱸᱡᱚᱢ ᱠᱟᱛᱮ ᱨᱟᱹᱥᱠᱟᱹ ᱵᱩᱡᱷᱟᱹᱜ ᱠᱟᱱᱟ ᱫᱟᱫᱟ ᱦᱤᱞᱤ, ᱜᱚᱰ ᱡᱚᱦᱟᱨ᱾ ᱟᱹᱰᱤ ᱟᱹᱰᱤ ᱥᱟᱨᱦᱟᱣ᱾ ᱟᱪᱪᱷᱟ, ᱞᱟᱴᱟ ᱢᱟᱹᱡᱷᱤ, ᱥᱟᱹᱜᱩᱱ ᱥᱚᱸᱰᱮ ᱛᱮᱞᱟ ᱵᱟᱦᱟᱫᱩᱨ ᱥᱚᱨᱮᱱ ᱜᱚᱢᱠᱮ, ᱵᱟᱹᱵᱩ ᱜᱤᱫᱽᱨᱟᱹᱣᱟᱜ ᱧᱩᱛᱩᱢ ᱫᱚᱦᱚᱭ ᱵᱤᱱ ᱵᱟᱹᱵᱩᱨᱟᱡᱽ ᱥᱚᱨᱮᱱ, ᱱᱟᱯᱟᱭ ᱜᱮ ᱪᱮ ᱵᱟᱝ ᱠᱚᱢᱮᱱᱴ ᱵᱤᱱ᱾ ᱟᱹᱰᱤ ᱟᱹᱰᱤ ᱥᱟᱨᱦᱟᱣ᱾ ᱟᱪᱪᱷᱟ, ᱚᱱᱛᱮ ᱵᱟᱠᱷᱟᱡ ᱫᱟᱬᱟ ᱟᱹᱜᱩᱭ ᱵᱤᱱ ᱱᱟᱥᱮᱱᱟᱜ᱾ ᱦᱳᱭ, ᱱᱟᱥᱮᱱᱟᱜ ᱫᱟᱬᱟ ᱟᱹᱜᱩᱭ ᱵᱤᱱ᱾ ᱟᱹᱞᱤᱧ ᱞᱤᱧ ᱫᱩᱲᱩᱵ ᱦᱟᱛᱟᱲ ᱠᱟᱱᱟ ᱡᱟᱭᱜᱟ ᱦᱟᱸᱜ᱾ ᱦᱳᱭ, ᱚᱱᱛᱮ ᱧᱚᱜᱚᱜ ᱛᱟᱞᱟᱝ ᱢᱮ᱾ ᱟᱞᱟᱝ ᱫᱚᱞᱟᱝ ᱯᱟᱲᱦᱟᱣ ᱦᱟᱛᱟᱲᱟ᱾ ᱦᱳᱭ, ᱱᱟᱥᱮᱱᱟᱜ᱾ ᱟᱞᱚᱢ ᱪᱟᱞᱟᱜᱼᱟ ᱟᱢ ᱫᱚ᱾ ᱱᱚᱸᱰᱮ ᱫᱩᱲᱩᱵ ᱢᱮ᱾ ᱱᱩᱠᱤᱱ ᱫᱚ ᱚᱸᱰᱮ ᱦᱮᱱᱟᱜ ᱠᱤᱱᱟ, ᱦᱤᱡᱩᱜ ᱟᱹᱠᱤᱱ ᱦᱟᱸᱜ᱾ ᱟᱨᱦᱚᱸ ᱫᱩᱥᱨᱟᱹ ᱠᱤᱱ ᱦᱤᱡᱩᱜᱼᱟ ᱦᱟᱸᱜ᱾ ᱱᱚᱸᱰᱮ ᱞᱟᱝ ᱯᱟᱲᱦᱟᱣ ᱞᱮᱜᱮ ᱱᱤᱭᱟᱹ ᱯᱚᱨᱮ ᱪᱮᱫ᱾ ᱱᱚᱜᱼᱚᱭ ᱱᱚᱣᱟ ᱵᱟᱡᱤᱱᱟᱛᱷ, ᱦᱮᱸ᱾ ᱤᱧᱟᱹᱜ ᱨᱤᱯᱞᱟᱭ ᱫᱚ ᱵᱟᱹᱵᱤᱱ ᱮᱢ ᱞᱮᱜᱼᱟ, ᱦᱤᱭᱩᱢᱟᱱ ᱥᱟᱜᱚᱨ ᱫᱟᱭᱟ ᱜᱮ ᱵᱚᱸᱜᱟᱭᱮᱱᱟᱭ᱾ ᱱᱚᱜᱼᱚᱭ ᱨᱤᱯᱞᱟᱭ ᱞᱤᱧ ᱮᱢᱮᱜᱼᱟ᱾ ᱟᱨ ᱦᱤᱭᱩᱢᱟᱱ ᱥᱟᱜᱚᱨ ᱵᱟᱨᱮ ᱛᱮᱦᱚᱸ ᱵᱷᱤᱰᱤᱭᱳ ᱞᱤᱧ ᱟᱹᱜᱩ ᱠᱟᱜ ᱜᱮᱭᱟ, ᱵᱮᱱᱟᱣ ᱠᱟᱜᱼᱟ ᱞᱤᱧ, ᱪᱮᱱᱮᱞ ᱨᱮ ᱢᱮᱱᱟᱜ ᱠᱟᱜᱼᱟ, ᱧᱮᱞ ᱫᱟᱲᱮᱭᱟᱜ ᱛᱟᱵᱚᱱᱟᱯᱮ᱾ ᱟᱪᱪᱷᱟ, ᱥᱤᱵᱱᱟᱛᱷ ᱢᱩᱨᱢᱩ, ᱵᱟᱦᱟᱫᱩᱨ ᱫᱟ, ᱜᱟᱪᱚᱢ ᱫᱚᱦᱚ ᱠᱟᱛᱮᱫ ᱦᱟᱲᱟᱢ ᱜᱮᱢ ᱧᱮᱞᱚᱜ ᱠᱟᱱᱟ᱾ ᱟᱪᱪᱷᱟ, ᱜᱟᱪᱚᱢ ᱠᱟᱛᱷᱟ, ᱜᱟᱪᱚᱢ ᱪᱮᱛᱟᱱ ᱨᱮ ᱱᱚᱡᱚᱨ ᱯᱟᱲᱟᱣᱟᱜ ᱠᱤᱱᱟ᱾ ᱜᱟᱪᱚᱢ ᱫᱚᱦᱚ ᱠᱟᱛᱮᱫ ᱦᱟᱲᱟᱢ ᱜᱤᱧ ᱧᱮᱞᱚᱜ ᱠᱟᱱᱟ᱾ ᱟᱪᱪᱷᱟ, ᱴᱷᱤᱠ ᱜᱮᱭᱟ, ᱜᱟᱪᱚᱢ ᱵᱚᱱ ᱦᱚᱭᱚ ᱯᱷᱟᱨᱪᱟᱭᱟ, ᱪᱮᱫ ᱦᱚᱸ ᱚᱥᱩᱵᱤᱫᱷᱟ ᱵᱟᱝᱟ᱾ ᱛᱤᱱᱟᱹᱜ ᱫᱤᱱ ᱛᱟᱨ ᱚᱠᱛᱚ ᱵᱟᱹᱧ ᱧᱟᱢ ᱞᱮᱜᱼᱟ, ᱚᱱᱟ ᱠᱷᱟᱹᱛᱤᱨ ᱱᱚᱣᱟ ᱠᱚ ᱢᱮᱱᱟᱜ ᱜᱮᱭᱟ, ᱱᱚᱣᱟ ᱠᱚ ᱦᱚᱭᱚ ᱯᱷᱟᱨᱪᱟ ᱦᱩᱭᱩᱜᱼᱟ ᱚᱠᱛᱚ ᱠᱚ ᱧᱟᱢ ᱞᱮᱠᱷᱟᱱ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱚᱢᱮᱱᱴ ᱞᱮᱫ ᱛᱟᱵᱚᱱᱟᱯᱮ, ᱟᱹᱰᱤ ᱠᱩᱥᱤ ᱵᱩᱡᱷᱟᱹᱣᱮᱱᱟ᱾ ᱟᱪᱪᱷᱟ, ᱟᱨ ᱱᱤᱭᱟᱹ ᱵᱷᱤᱛᱤᱨ ᱨᱮ ᱟᱲᱟᱜ ᱵᱟᱲᱟ ᱟᱠᱟᱱ ᱜᱮᱭᱟ, ᱡᱟᱹᱦᱩ ᱵᱷᱟᱹᱜᱤ ᱯᱮ ᱧᱮᱞ ᱵᱟᱲᱟ ᱠᱟᱜ ᱜᱮᱭᱟ, ᱢᱤᱫᱴᱟᱝ ᱦᱩᱲᱩ ᱤᱨ ᱨᱮ ᱛᱟᱯᱟᱢ ᱦᱩᱭ ᱞᱮᱱᱟ, ᱚᱱᱮ ᱚᱱᱟ ᱠᱚᱢᱮᱱᱴ ᱠᱟᱹᱴᱤᱡ ᱯᱟᱲᱦᱟᱣ ᱦᱩᱭᱩᱜᱼᱟ᱾ ᱚᱱᱟ ᱠᱚᱢᱮᱱᱴ ᱨᱮᱱᱟᱜ ᱠᱚᱢᱮᱱᱴ ᱪᱮᱫ ᱠᱚ ᱥᱮᱴᱮᱨ ᱟᱠᱟᱱᱟ, ᱱᱟᱥᱮᱱᱟᱜ ᱵᱚᱱ ᱧᱮᱞ ᱧᱚᱜᱟ᱾ ᱟᱪᱪᱷᱟ, ᱥᱮᱴᱮᱨ ᱟᱠᱟᱱᱟ, ᱞᱚᱜᱚᱱ ᱞᱚᱜᱚᱱ ᱫᱷᱟᱨᱟ ᱞᱤᱧ ᱯᱟᱲᱦᱟᱣᱮᱫᱼᱟ ᱦᱟᱸᱜ᱾ 20ᱴᱤ ᱠᱚᱢᱮᱱᱴ ᱢᱮᱱᱟᱜ ᱠᱟᱜᱼᱟ᱾ ᱟᱪᱪᱷᱟ, ᱱᱚᱰᱮ ᱠᱩᱱᱩ ᱵᱮᱥᱨᱟ, ᱟᱹᱰᱤ ᱥᱩᱯᱟᱨ ᱠᱚᱢᱮᱰᱤ, ᱟᱹᱰᱤ ᱟᱹᱰᱤ ᱥᱟᱨᱦᱟᱣ᱾ ᱠᱩᱲᱤᱭᱟᱹ ᱯᱚᱸᱰᱟ, ᱠᱩᱲᱤᱭᱟᱹ ᱯᱚᱸᱰᱟ, ᱵᱟᱦᱟᱫᱩᱨ ᱜᱚᱢᱠᱮ, ᱟᱹᱵᱤᱱ ᱫᱚ ᱟᱹᱰᱤ ᱠᱷᱟᱛᱨᱟ ᱠᱚᱢᱮᱰᱤ ᱵᱤᱱ ᱵᱮᱱᱟᱣᱮᱫᱼᱟ, ᱤᱧ ᱜᱮ ᱫᱷᱟᱱᱵᱟᱫᱽ ᱴᱩᱸᱰᱤ ᱡᱷᱟᱲᱠᱷᱚᱸᱰ ᱠᱷᱚᱱ ᱵᱟᱝᱨᱩ ᱫᱟᱫᱟ᱾ ᱟᱪᱪᱷᱟ, ᱟᱪᱪᱷᱟ, ᱟᱹᱰᱤ ᱠᱷᱟᱛᱨᱟ ᱠᱚᱢᱮᱰᱤ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱥᱟᱠᱨᱚᱢᱚᱬᱤ ᱢᱟᱱᱰᱤ, ᱟᱹᱰᱤ ᱵᱮᱥ ᱜᱮ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ᱾ ᱨᱟᱢᱫᱟᱥ ᱦᱮᱢᱵᱨᱚᱢ, ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱟᱨᱠ ᱚᱯᱷᱤᱥᱤᱭᱟᱞ, ᱟᱹᱰᱤ ᱟᱹᱰᱤ ᱥᱟᱨᱦᱟᱣ, ᱱᱟᱭᱤᱥ ᱜᱮ ᱫᱟᱫᱟ᱾ ᱥᱟᱱᱛᱟᱲᱤ ᱴᱮᱞᱮᱱᱴ ᱮᱱᱴᱟᱨᱴᱮᱱᱢᱮᱱᱴ ᱵᱞᱚᱜᱟᱨ, ᱱᱟᱭᱤᱥ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱟᱹᱰᱤ ᱟᱹᱰᱤ ᱥᱟᱨᱦᱟᱣ᱾ ᱱᱚᱰᱮ ᱦᱟᱸᱜ ᱡᱟᱢᱛᱚᱨᱟ ᱡᱷᱟᱲᱠᱷᱚᱸᱰ ᱟᱹᱛᱩ ᱵᱚᱨᱥᱟ ᱠᱚᱸᱰᱮ ᱠᱷᱚᱱ᱾ ᱥᱟᱹᱫᱷᱩ, ᱟᱹᱞᱤᱧ ᱦᱚᱸ ᱥᱚᱨᱮᱱ ᱥᱴᱟᱨ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱫᱷᱟᱱᱯᱟᱛᱤ ᱦᱟᱸᱥᱫᱟ, only one legend comedy hero Mister Bahadur Soren ᱜᱚᱢᱠᱮ, ᱥᱟᱹᱜᱩᱱ ᱡᱚᱦᱟᱨ ᱯᱷᱨᱚᱢ ᱨᱟᱭᱯᱩᱨ, ᱵᱟᱸᱠᱩᱲᱟ, ᱳᱭᱮᱥᱴ ᱵᱮᱝᱜᱚᱞ ᱠᱷᱚᱱ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱟᱹᱵᱤᱱᱟᱜ ᱫᱟᱢᱟᱱ ᱠᱚᱢᱮᱱᱴ ᱵᱟᱠᱷᱨᱟ, ᱟᱹᱰᱤ ᱟᱹᱰᱤ ᱥᱟᱨᱦᱟᱣ᱾ ᱥᱚᱦᱟᱜᱽ ᱵᱮᱴᱟ ᱵᱟᱯᱩᱱᱤ ᱦᱮᱢᱵᱨᱚᱢ, ᱠᱚᱰᱟ ᱜᱮ, ᱟᱹᱰᱤ ᱟᱹᱰᱤ ᱥᱟᱨᱦᱟᱣ᱾ ᱥᱚᱧᱡᱤᱵ ᱥᱚᱨᱮᱱ, ᱟᱹᱰᱤ ᱱᱟᱯᱟᱭ ᱵᱷᱤᱰᱤᱭᱳ ᱫᱟᱫᱟ᱾ ᱨᱚᱜᱷᱩᱱᱟᱛᱷ ᱢᱩᱨᱢᱩ, ᱫᱟᱫᱟ ᱢᱟᱲᱟᱝ ᱦᱤᱨᱳᱭᱤᱱ ᱫᱚᱠᱤᱱ ᱚᱠᱟᱭᱮᱱᱟ? ᱟᱪᱪᱷᱟ, ᱢᱟᱱᱮ ᱡᱤᱱᱤᱥ ᱦᱩᱭᱩᱜ ᱠᱟᱱᱟ, ᱚᱠᱚᱭ ᱦᱚᱸ ᱯᱷᱨᱤ ᱨᱮᱫᱚ ᱵᱟᱹᱱᱩᱜ ᱠᱚᱣᱟ᱾ ᱱᱩᱠᱤᱱ ᱦᱚᱸ ᱟᱹᱠᱤᱱᱟᱜ ᱠᱟᱹᱢᱤ ᱨᱮ ᱵᱮᱥᱛᱚ ᱨᱮ ᱢᱮᱱᱟᱜ ᱠᱤᱱᱟ᱾ ᱠᱟᱹᱢᱤ ᱢᱮᱱ ᱫᱚ ᱦᱟᱸᱜ ᱩᱱᱠᱤᱱ ᱚᱠᱟ ᱯᱷᱤᱞᱰ ᱨᱮ ᱢᱮᱱᱟᱜ ᱠᱟᱜ ᱠᱤᱱᱟ, ᱩᱱᱠᱤᱱ ᱱᱤᱛᱚᱜ ᱦᱟᱸᱜ ᱠᱤᱱ ᱪᱟᱞᱟᱜ ᱠᱟᱱᱟ ᱢᱟᱲᱟᱝ ᱦᱤᱨᱳᱭᱤᱱ᱾ ᱟᱹᱠᱤᱱ ᱩᱱᱠᱩ ᱢᱟᱱᱮ ᱰᱟᱱᱥ ᱠᱚ ᱟᱨ ᱵᱟᱝ ᱦᱤᱨᱳᱭᱤᱱ ᱠᱚ ᱡᱟᱦᱟᱸ ᱠᱚᱨᱮ ᱠᱚ ᱨᱳᱞᱮᱜᱼᱟ, ᱚᱱᱟ ᱠᱚᱨᱮ ᱠᱤᱱ ᱪᱟᱞᱟᱜ ᱠᱟᱱᱟ᱾ ᱡᱟ ᱯᱚᱨᱮ ᱟᱹᱞᱤᱧ ᱞᱤᱧ ᱠᱚᱱᱴᱟᱠᱴ ᱞᱮᱫ ᱠᱤᱱᱟ, ᱡᱟᱦᱳ ᱵᱤᱡᱤ ᱥᱤᱰᱩᱞ ᱠᱷᱟᱹᱛᱤᱨ ᱵᱟᱹᱠᱤᱱ ᱥᱚᱢᱚᱭ ᱟᱠᱟᱱᱟ᱾ ᱢᱟᱲᱟᱝ ᱠᱚ ᱞᱟᱹᱭᱮᱫ ᱛᱟᱦᱮᱸᱫᱼᱟ, ᱢᱟᱲᱟᱝ ᱦᱤᱨᱳᱭᱤᱱ ᱠᱚ ᱠᱤᱪᱷᱩ ᱟᱹᱜᱩ ᱠᱚᱵᱤᱱ᱾ ᱠᱚᱱᱴᱟᱠᱴ ᱵᱟᱲᱟ ᱦᱩᱭ ᱞᱮᱱᱟ, ᱟᱫᱚ ᱵᱤᱡᱤ ᱥᱤᱰᱩᱞ ᱠᱷᱟᱹᱛᱤᱨ ᱵᱟᱠᱚ ᱥᱚᱢᱚᱭ ᱟᱠᱟᱱᱟ᱾ ᱟᱫᱚ ᱟᱜᱟᱢ ᱫᱤᱱ ᱨᱮ ᱡᱩᱫᱤ ᱦᱟᱸᱜ ᱠᱚ ᱥᱚᱢᱚᱭᱚᱜᱼᱟ, ᱟᱹᱰᱤ ᱵᱮᱥ ᱨᱮᱱᱟᱜ ᱠᱟᱛᱷᱟ᱾ ᱟᱠᱷᱲᱟ ᱵᱚᱭᱮᱥ, ᱫᱟᱫᱟ ᱳᱢᱮᱱ ᱵᱟᱭᱤᱴ ᱠᱨᱤᱠᱮᱴ ᱵᱟᱨᱮᱛᱮ ᱵᱷᱤᱰᱤᱭᱳ ᱵᱮᱱᱟᱣ ᱵᱤᱱ, ᱱᱚᱣᱟ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱱᱚᱣᱟ ᱢᱟ ᱦᱟᱸᱜ ᱞᱤᱧ ᱞᱟᱹᱭ ᱠᱟᱜᱼᱟ, ᱦᱟᱸᱜ ᱞᱤᱧ ᱟᱹᱜᱩᱭᱟ᱾ ᱢᱟᱱᱥᱤᱝ ᱢᱩᱨᱢᱩ, ᱵᱟᱦᱟᱫᱩᱨ ᱜᱚᱢᱠᱮ ᱡᱚᱦᱟᱨ, ᱞᱟᱹᱭ ᱵᱤᱱ ᱥᱮ ᱡᱚᱜᱚᱱᱱᱟᱛᱷ ᱜᱚᱢᱠᱮ ᱛᱤᱠᱤᱱᱟᱜ ᱥᱤᱱ ᱪᱮᱫᱟᱜ ᱵᱟᱝ ᱦᱤᱡᱩᱜ ᱠᱟᱱᱟ? ᱡᱚᱜᱚᱱᱱᱟᱛᱷ ᱜᱚᱢᱠᱮ ᱛᱤᱠᱤᱱᱟᱜ ᱥᱤᱱ ᱪᱮᱫᱟᱜ ᱵᱟᱝ ᱦᱤᱡᱩᱜ ᱠᱟᱱᱟ? ᱢᱟᱱᱥᱤᱝ ᱢᱩᱨᱢᱩ, ᱩᱱᱠᱤᱱᱟᱜ ᱥᱤᱱ, ᱩᱱᱠᱤᱱ ᱢᱟ ᱦᱟᱸᱜ ᱡᱟᱛᱨᱟ ᱯᱟᱹᱴᱤ ᱠᱚᱨᱮ ᱞᱤᱧ ᱧᱮᱞ ᱵᱟᱲᱟ ᱞᱮᱫ ᱠᱤᱱᱟ, ᱚᱱᱟ ᱠᱚᱨᱮ ᱦᱟᱸᱜ ᱠᱤᱱ ᱮᱱᱜᱮᱡᱽ ᱟᱠᱟᱱᱟ᱾ ᱟᱫᱚ ᱡᱟᱛᱨᱟ ᱯᱟᱹᱴᱤ ᱠᱚᱨᱮ ᱢᱟᱱᱮ ᱡᱟᱦᱟᱸᱭ ᱠᱚ ᱪᱟᱞᱟᱜ ᱠᱟᱱᱟ, ᱩᱱᱠᱩ ᱢᱟ ᱥᱤᱡᱤᱱ ᱠᱚᱱᱴᱨᱟᱠᱴ ᱠᱚ ᱛᱟᱦᱮᱱ ᱠᱟᱱᱟ 1 ᱵᱚᱪᱷᱚᱨ᱾ ᱟᱫᱚ ᱩᱱᱠᱤᱱ ᱚᱱᱟ ᱦᱤᱥᱟᱹᱵ ᱛᱮ ᱩᱱᱠᱤᱱ ᱚᱸᱰᱮ ᱮᱱᱜᱮᱡᱽ, ᱯᱨᱟᱭ ᱡᱟᱦᱟᱸᱭ ᱠᱚᱠᱚ ᱮᱱᱜᱮᱡᱚᱜ ᱠᱟᱱᱟ, ᱩᱱᱠᱩ ᱢᱟ ᱦᱟᱸᱜ ᱵᱟᱹᱞᱤᱧ ᱟᱹᱜᱩᱭᱮᱫ ᱠᱚᱣᱟ᱾ ᱟᱨ ᱡᱟᱦᱟᱸᱭ ᱠᱚ ᱯᱷᱨᱤ ᱠᱚ ᱛᱟᱦᱮᱱ ᱠᱟᱱᱟ, ᱩᱱᱠᱩ ᱠᱚᱜᱮ ᱦᱟᱸᱜ ᱢᱮᱥᱟ ᱦᱩᱭᱩᱜ ᱠᱟᱱᱟ ᱠᱚᱢᱮᱰᱤ ᱠᱚᱨᱮ᱾ ᱟᱨ ᱮᱱᱜᱮᱡᱽ ᱵᱟᱞᱟ ᱫᱚ ᱪᱤᱠᱟᱹᱛᱮ ᱦᱟᱸᱜ ᱟᱨ ᱢᱤᱫᱴᱟᱝ ᱡᱟᱭᱜᱟ ᱠᱷᱚᱱ ᱱᱟᱹᱭᱮᱢ ᱟᱹᱜᱩᱭ ᱠᱷᱟᱱ, ᱩᱱᱤ ᱦᱚᱸᱭ ᱰᱤᱢᱟᱱᱰᱟᱭ ᱥᱮ, "ᱤᱧ ᱱᱤᱱᱟᱹᱜ ᱯᱩᱭᱥᱟᱹ ᱵᱟᱝᱟ, ᱱᱤᱱᱟᱹᱜ ᱯᱩᱭᱥᱟᱹᱧ ᱦᱟᱛᱟᱣᱟ᱾" ᱠᱟᱛᱷᱟ ᱦᱩᱭᱩᱜ ᱠᱟᱱᱟ, ᱟᱯᱱᱟᱨ ᱡᱩᱫᱤ ᱵᱟᱢ ᱮᱢ ᱫᱟᱲᱮᱭᱟᱜᱼᱟ ᱩᱱᱟᱹᱜ, ᱛᱚᱵᱮ ᱟᱨᱦᱚᱸ ᱩᱱᱤ ᱵᱟᱭ ᱠᱟᱹᱢᱤᱭᱟ᱾ ᱛᱚ ᱚᱱᱟ ᱦᱩᱭᱱᱟ ᱠᱟᱛᱷᱟ᱾ ᱯᱩᱱᱚᱢ 50K, ᱟᱹᱰᱤ ᱟᱹᱰᱤ ᱥᱟᱨᱦᱟᱣ᱾ ᱪᱤᱨᱟᱹ ᱥᱩᱱᱫᱚᱨ, ᱦᱩᱲᱩ ᱵᱤᱸᱰᱟᱹ ᱛᱚᱞ ᱵᱟᱹᱵᱤᱱ ᱵᱟᱲᱟᱭᱟ, ᱟᱹᱰᱤ ᱟᱹᱰᱤ ᱥᱟᱨᱦᱟᱣ᱾ ᱯᱩᱱᱚᱢ 50K, ᱟᱹᱰᱤ ᱟᱹᱰᱤ ᱥᱟᱨᱦᱟᱣ᱾ ᱞᱚᱠᱢᱚᱬ ᱦᱮᱢᱵᱨᱚᱢ, ᱟᱹᱰᱤ ᱢᱚᱥᱛ comedy. Chaitan Murmu vlog, thanks for 40 subscribe, please support guys. ᱟᱹᱰᱤ ᱟᱹᱰᱤ ᱥᱟᱨᱦᱟᱣ᱾ ᱡᱟᱭᱦᱳᱠ, ᱱᱚᱣᱟ ᱦᱚᱸ ᱯᱟᱲᱦᱟᱣ ᱪᱟᱵᱟ ᱦᱩᱭᱱᱟ, ᱟᱹᱰᱤ ᱠᱩᱥᱤ ᱵᱩᱡᱷᱟᱹᱣᱮᱱᱟ᱾ ᱟᱨ ᱢᱤᱫᱴᱟᱝ ᱜᱟᱱ, ᱵᱤᱴᱤ, ᱟᱨ ᱢᱤᱫᱴᱟᱝ ᱜᱟᱱ ᱞᱟᱝ ᱯᱟᱲᱦᱟᱣᱟ? ᱚ, ᱟᱨ ᱢᱤᱫᱴᱟᱝ ᱜᱟᱱ ᱞᱟᱝ, ᱵᱟᱨ ᱦᱚᱲ ᱛᱮᱜᱮ ᱞᱟᱝ ᱯᱟᱲᱦᱟᱣᱟ, ᱥᱮ ᱵᱟᱝᱟ? ᱦᱳᱭ᱾ ᱟᱪᱪᱷᱟ, ᱛᱮᱦᱮᱧ ᱢᱤᱫᱴᱟᱝ ᱵᱷᱤᱰᱤᱭᱳ ᱞᱤᱧ ᱟᱲᱟᱜ ᱞᱮᱜᱼᱟ᱾ ᱛᱮᱦᱮᱧ ᱫᱚ ᱵᱟᱝᱟ, ᱦᱚᱞᱟᱱᱚᱜ ᱢᱤᱫᱴᱟᱝ ᱵᱷᱤᱰᱤᱭᱳ ᱞᱤᱧ ᱟᱲᱟᱜ ᱞᱮᱜᱼᱟ᱾ ᱱᱚᱣᱟ ᱫᱚ ᱦᱟᱸᱜ ᱢᱤᱫᱴᱟᱝ ᱟᱹᱰᱤ ᱫᱩᱠ ᱨᱮᱱᱟᱜ ᱠᱟᱛᱷᱟ ᱠᱟᱱᱟ᱾ ᱦᱚᱞᱟ ᱡᱟᱦᱟᱸ ᱵᱷᱤᱰᱤᱭᱳ ᱢᱤᱫᱴᱟᱝ ᱞᱤᱧ ᱟᱲᱟᱜ ᱞᱮᱜᱼᱟ, ᱫᱩᱠ, ᱚᱱᱟ ᱢᱟᱲᱟᱝ ᱠᱟᱹᱦᱱᱤ ᱞᱤᱧ ᱞᱟᱹᱭᱮᱜᱼᱟ, ᱛᱟᱨᱯᱚᱨᱮ ᱠᱚᱢᱮᱱᱴ ᱠᱚ ᱦᱟᱸᱜ ᱵᱚᱱ ᱯᱟᱲᱦᱟᱣᱟ᱾ ᱠᱟᱹᱦᱱᱤ ᱫᱚ ᱱᱚᱝᱠᱟ, ᱢᱤᱫᱴᱟᱝ ᱟᱭᱳ ᱦᱚᱲ ᱵᱟᱵᱟ ᱦᱚᱲ ᱠᱟᱹᱢᱤ ᱠᱤᱱ ᱪᱟᱞᱟᱣᱟ ᱠᱮᱱᱫᱨᱟᱯᱚᱲᱟ᱾ ᱩᱱᱠᱤᱱᱟᱜ ᱟᱹᱛᱩ ᱫᱚ ᱦᱩᱭᱩᱜ ᱠᱟᱱᱟ ᱪᱚᱸᱫᱟᱵᱤᱞᱟᱹ, ᱪᱚᱱᱫᱚᱱᱯᱩᱨ, ᱱᱤᱪᱩᱣᱟᱹᱯᱚᱫᱟ, ᱵᱟᱨᱤᱯᱚᱫᱟ, ᱱᱚᱜᱼᱚᱭ ᱱᱚᱛᱮ ᱠᱷᱚᱱ᱾ ᱡᱩᱫᱤ ᱠᱤᱱ ᱪᱟᱞᱟᱣᱟ ᱠᱟᱹᱢᱤ ᱛᱮ, ᱚᱸᱰᱮ ᱦᱟᱸᱜ ᱨᱩᱣᱟᱹᱲ ᱠᱟᱱ ᱛᱟᱦᱮᱸᱫ ᱟᱹᱠᱤᱱ ᱥᱮ ᱪᱮᱫ, ᱨᱩᱣᱟᱹ ᱨᱟᱵᱟᱝ ᱥᱮ ᱪᱮᱫ ᱠᱷᱟᱹᱛᱤᱨ ᱡᱮ ᱵᱚᱥ ᱛᱮᱠᱤᱱ ᱦᱤᱡᱩᱜ ᱠᱟᱱ ᱛᱟᱦᱮᱸᱫᱼᱟ, ᱠᱮᱱᱫᱨᱟᱯᱚᱲᱟ ᱴᱷᱮᱡ ᱩᱱᱤ ᱵᱟᱵᱟ ᱦᱚᱲ ᱫᱚᱭ ᱜᱚᱡ ᱮᱱᱟᱭ ᱵᱚᱥ ᱵᱷᱤᱛᱤᱨ ᱨᱮᱜᱮ᱾ ᱡᱚᱠᱷᱚᱱᱮ ᱜᱚᱡ ᱮᱱᱟᱭ ᱦᱟᱨᱴ ᱮᱴᱟᱠ ᱛᱮ, ᱚᱸᱰᱮ ᱜᱮᱠᱚ ᱟᱬᱜᱚ ᱜᱤᱰᱤ ᱠᱟᱜ ᱠᱤᱱᱟ᱾ ᱡᱩᱫᱤ ᱠᱚ ᱟᱬᱜᱚ ᱜᱤᱰᱤ ᱠᱮᱫ ᱠᱤᱱᱟ, ᱩᱱᱤ ᱟᱭᱳ ᱦᱚᱲ ᱢᱟ ᱩᱲᱤᱭᱟᱹ ᱨᱚᱲ ᱵᱟᱭ ᱵᱟᱲᱟᱭᱟ, ᱦᱟᱱᱮ ᱱᱤᱭᱩᱡᱽ ᱵᱟᱞᱟ, ᱡᱟᱦᱳ ᱢᱤᱫᱴᱟᱝ ᱚᱠᱚᱭ ᱱᱤᱭᱩᱡᱽ ᱵᱟᱞᱟ ᱥᱮ ᱪᱤᱞᱤ ᱛᱟᱨᱮ ᱧᱮᱞ ᱠᱮᱫᱮ ᱛᱮ ᱩᱱᱤ ᱦᱟᱸᱜ ᱚᱸᱰᱮ ᱠᱩᱞᱤ ᱠᱮᱫᱮᱭᱟᱭ, "ᱢᱟᱣᱥᱤ, ᱪᱮᱫ ᱠᱷᱟᱹᱛᱤᱨ ᱱᱚᱰᱮᱢ ᱫᱩᱲᱩᱵ ᱟᱠᱟᱱᱟ?" ᱩᱱᱤ ᱞᱟᱹᱭᱮᱫᱼᱟᱭ, "ᱤᱧ ᱡᱟᱢᱟᱭ ᱜᱚᱡ ᱟᱠᱟᱱᱟᱭ, ᱱᱚᱰᱮ ᱵᱚᱥ ᱠᱷᱚᱡ ᱠᱚ ᱟᱬᱜᱚ ᱜᱤᱰᱤ ᱠᱮᱫ ᱞᱤᱧᱟ", ᱥᱟᱱᱛᱟᱲ ᱛᱮᱜᱮ ᱞᱟᱹᱭᱮᱫᱼᱟᱭ᱾ "ᱤᱧ ᱫᱚ ᱠᱟᱹᱢᱤ ᱞᱤᱧ ᱦᱮᱡ ᱞᱮᱱᱟ ᱦᱩᱲᱩ ᱤᱨᱚᱜ ᱠᱮᱱᱫᱨᱟᱯᱚᱲᱟ᱾" ᱩᱱᱤ ᱞᱟᱹᱭᱮᱫᱼᱟᱭ, "ᱛᱩᱢᱚ ᱜᱷᱚᱨᱚ ᱠᱚᱣᱴᱷᱤ?" ᱞᱟᱹᱭᱮᱫᱼᱟᱭ, "ᱟᱞᱮ ᱫᱚ ᱪᱟᱸᱫᱟᱵᱤᱞᱟᱹ, ᱪᱚᱱᱫᱚᱱᱯᱩᱨ, ᱵᱟᱨᱤᱯᱚᱫᱟ", ᱱᱚᱜᱼᱚᱭ ᱱᱚᱣᱟ ᱠᱚᱫᱚᱭ ᱞᱟᱹᱭᱮᱫᱼᱟᱭ᱾ ᱢᱟᱱᱮ ᱩᱲᱤᱭᱟᱹ ᱛᱮ ᱵᱷᱟᱹᱜᱤ ᱵᱟᱭ ᱞᱟᱹᱭ ᱫᱟᱲᱮᱭᱟᱜ ᱠᱟᱱᱟᱭ᱾ ᱡᱟᱹᱦᱩ ᱚᱸᱰᱮ ᱟᱨ ᱢᱤᱫᱴᱟᱝ ᱵᱮᱥ ᱦᱚᱲᱮ ᱛᱟᱦᱮᱸ ᱠᱟᱱᱟᱭ, ᱩᱱᱤ ᱦᱮᱡ ᱮᱱᱛᱮ ᱡᱟᱹᱦᱩ 2000 ᱜᱟᱱ ᱴᱟᱠᱟ ᱠᱚᱞᱮᱠᱥᱚᱱ ᱠᱟᱛᱮ ᱤᱱᱟᱹ ᱯᱟᱠᱟᱯᱟᱠᱤ ᱨᱮ ᱩᱱᱤ ᱟᱭᱳ ᱦᱚᱲ ᱠᱚ ᱮᱢᱟ ᱫᱮᱭᱟ᱾ ᱚᱸᱰᱮ ᱠᱷᱚᱡ ᱠᱮᱱᱫᱨᱟᱯᱚᱲᱟ ᱦᱚᱥᱯᱤᱴᱟᱞ ᱠᱚ ᱵᱷᱮᱡᱟ ᱠᱮᱫ ᱠᱤᱱᱟ᱾ ᱠᱮᱱᱫᱨᱟᱯᱚᱲᱟ ᱠᱷᱚᱡ ᱵᱟᱨᱤᱯᱚᱫᱟ ᱫᱚ ᱟᱹᱰᱤ ᱥᱟᱺᱜᱤᱧ ᱜᱮᱭᱟ᱾ ᱟᱫᱚ ᱤᱱᱟᱹ ᱯᱚᱨᱮ ᱪᱮᱫ ᱪᱤᱠᱟᱹᱭᱮᱱᱟ ᱢᱮᱴᱟᱨ, ᱚᱱᱟ ᱢᱟ ᱦᱟᱸᱜ ᱚᱱᱟ ᱵᱷᱤᱰᱤᱭᱳ ᱨᱮᱜᱮ ᱞᱤᱧ ᱞᱟᱹᱭ ᱞᱮᱜᱼᱟ᱾ ᱚᱠᱚᱭ ᱠᱚ ᱡᱩᱫᱤ ᱚᱲᱟᱜ ᱦᱚᱲ ᱱᱚᱣᱟ ᱵᱷᱤᱰᱤᱭᱳ ᱯᱮ ᱧᱮᱞᱟ, ᱩᱱᱠᱤᱱ ᱠᱚᱱᱴᱟᱠᱴ ᱠᱤᱱ ᱯᱮ, ᱟᱹᱰᱤ ᱦᱚᱨᱚᱵᱚᱨᱚ ᱨᱮ ᱢᱮᱱᱟᱜ ᱠᱤᱱᱟ᱾ ᱟᱨ ᱱᱚᱜᱼᱚ ᱱᱚᱝᱠᱟ ᱵᱮᱯᱟᱨ᱾ ᱟᱫᱚ ᱚᱱᱟ ᱵᱷᱤᱰᱤᱭᱳ ᱞᱤᱧ ᱟᱲᱟᱜ ᱞᱮᱜᱼᱟ᱾ ᱢᱟᱱᱮ ᱪᱮᱫ ᱵᱤᱱ ᱞᱟᱹᱭᱟ, ᱵᱚᱥ ᱛᱮᱠᱤᱱ ᱦᱤᱡᱩᱜ ᱠᱟᱱ ᱛᱟᱦᱮᱸᱫ, ᱵᱚᱥ ᱵᱟᱞᱟ ᱦᱚᱸ ᱫᱟᱭᱟ ᱵᱟᱭ ᱵᱩᱡᱷᱟᱹᱣ ᱞᱮᱜᱼᱟ, ᱚᱸᱰᱮ ᱟᱬᱜᱚ ᱜᱤᱰᱤ ᱠᱮᱫ ᱠᱤᱱᱟᱭ᱾ ᱟᱫᱚ ᱚᱱᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱮ ᱚᱱᱟ ᱜᱮ ᱠᱟᱹᱴᱤᱡ ᱞᱤᱧ ᱞᱟᱹᱭ ᱥᱚᱫᱚᱨᱮᱜᱼᱟ ᱱᱚᱰᱮ᱾ ᱯᱷᱩᱞᱮᱥᱣᱚᱨᱤ ᱦᱮᱢᱵᱨᱚᱢ, thank you ᱵᱷᱟᱭ, ᱟᱹᱰᱤ ᱟᱹᱰᱤ ᱥᱟᱨᱦᱟᱣ᱾ ᱥᱤᱵᱟᱱᱤ ᱢᱩᱨᱢᱩ, ᱟᱞᱮ ᱟᱹᱛᱩ ᱨᱮᱜᱮ ᱵᱟᱹᱵᱩ ᱦᱚᱞᱟ ᱨᱮᱜᱮ ᱠᱚ ᱥᱮᱴᱮᱨ ᱠᱮᱫᱮᱭᱟ, ᱡᱷᱚᱛᱚ ᱠᱟᱹᱢᱤ ᱠᱚ ᱪᱟᱵᱟᱭᱮᱱᱟ᱾ ᱟᱹᱰᱤ ᱟᱹᱰᱤ ᱥᱟᱨᱦᱟᱣ᱾ ᱡᱟᱹᱦᱩ, ᱠᱚᱢ ᱥᱮ ᱠᱚᱢ ᱢᱟᱱᱮ ᱵᱟᱲᱟᱭᱮᱱᱟ ᱵᱟᱝᱟ ᱠᱚ ᱥᱮᱴᱮᱨ ᱠᱮᱫᱮᱭᱟ ᱢᱮᱱᱛᱮ, ᱡᱷᱚᱛᱚ ᱠᱟᱹᱢᱤ ᱠᱚ ᱪᱟᱵᱟᱭᱮᱱᱟ᱾ ᱚᱱᱟ ᱟᱹᱛᱩ ᱠᱷᱚᱡ ᱜᱮ ᱡᱟᱹᱦᱩ, ᱱᱩᱠᱤᱱ ᱠᱤᱱ ᱞᱟᱹᱭᱮᱜᱼᱟ, ᱥᱤᱵᱟᱱᱤ ᱢᱩᱨᱢᱩ ᱛᱟᱹᱠᱤᱱ᱾ ᱟᱫᱚ ᱜᱷᱚᱴᱚᱱᱟ ᱱᱚᱝᱠᱟᱜᱼᱟ, ᱢᱤᱢᱤᱫᱴᱟᱹᱝ ᱱᱚᱣᱟ ᱢᱟ ᱦᱟᱸᱜ ᱡᱮᱦᱮᱛᱩ ᱠᱤᱱ ᱥᱮᱴᱮᱨᱮᱱᱟ, ᱟᱹᱰᱤ ᱵᱮᱥ ᱠᱟᱛᱷᱟ, ᱡᱮ ᱦᱚᱲ ᱠᱚᱠᱚ ᱛᱟᱦᱮᱸ ᱠᱟᱱᱟ, ᱠᱚᱱᱴᱟᱠ ᱢᱚᱱᱴᱟᱠ ᱠᱟᱛᱮᱫ ᱠᱚ ᱥᱮᱴᱮᱨ ᱠᱮᱫᱮᱭᱟ᱾ ᱡᱩᱫᱤ ᱢᱤᱫᱴᱟᱹᱝ ᱠᱟᱹᱴᱤᱡ ᱟᱨ ᱠᱟᱹᱡ ᱥᱟᱺᱜᱤᱧ ᱨᱮ, ᱦᱟᱱᱛᱮ ᱵᱚᱦᱚᱨᱚᱢᱯᱩᱨ ᱥᱮᱫ ᱨᱮ, ᱵᱟᱠᱷᱟᱡ ᱫᱚ ᱠᱚᱞᱠᱟᱛᱟ ᱥᱮᱫ ᱨᱮ, ᱵᱟᱠᱷᱟᱡ ᱛᱟᱢᱤᱞᱱᱟᱰᱩ ᱥᱮᱫ ᱨᱮ ᱡᱩᱫᱤ ᱚᱱᱠᱟ ᱜᱮ ᱯᱚᱨᱤᱥᱛᱷᱤᱛᱤ ᱦᱩᱭ ᱠᱚᱜᱼᱟ, ᱟᱵᱚ ᱢᱟ ᱱᱟᱞᱦᱟ ᱛᱩᱢᱟᱹᱞ ᱠᱟᱹᱢᱤ ᱢᱟ ᱦᱟᱱᱛᱮ ᱱᱟᱛᱮ ᱵᱚᱱ ᱪᱟᱞᱟᱜ ᱠᱟᱱᱟ, ᱡᱩᱫᱤ ᱚᱱᱟ ᱠᱚᱨᱮ ᱯᱚᱨᱤᱥᱛᱷᱤᱛᱤ ᱦᱩᱭ ᱠᱚᱜᱼᱟ, ᱛᱚᱵᱮ ᱩᱱᱤ ᱦᱚᱲ ᱱᱚᱰᱮ ᱥᱮᱴᱮᱨᱚᱜ ᱛᱮ ᱱᱤᱦᱟᱹᱛᱤ 5 ᱫᱤᱱ ᱜᱟᱱ ᱫᱚ ᱞᱟᱜᱟᱣ ᱟᱭᱟ᱾ ᱚᱱᱮ ᱚᱱᱟ ᱠᱮᱥ ᱨᱮ ᱛᱤᱱᱟᱹᱜ ᱮ ᱦᱚᱨᱚᱵᱚᱨᱚ ᱠᱚᱜᱼᱟᱭ ᱩᱱᱤ ᱦᱚᱲ᱾ ᱛᱚ ᱟᱹᱰᱤ ᱫᱩᱠ ᱠᱟᱛᱷᱟ᱾ ᱥᱟᱨᱡᱚᱢ ᱦᱮᱢᱵᱨᱚᱢ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱹᱰᱤ ᱟᱹᱰᱤ ᱥᱟᱨᱦᱟᱣ ᱰᱩᱢᱱᱤ ᱢᱟᱨᱰᱤ, ᱟᱹᱰᱤ ᱫᱩᱠ ᱨᱮᱭᱟᱜ ᱠᱟᱛᱷᱟ᱾ ᱫᱮᱵᱤᱞᱟᱞ ᱢᱩᱨᱢᱩ, ᱟᱹᱰᱤ ᱫᱩᱠ ᱨᱮᱱᱟᱜ ᱠᱟᱛᱷᱟ᱾ ᱨᱩᱥᱤᱠᱟ ᱯᱷᱮᱢᱤᱞᱤ ᱡᱟᱡᱽᱯᱩᱨ, ᱥᱟᱱᱛᱟᱲ ᱫᱚ ᱱᱚᱝᱠᱟ ᱫᱩᱠ ᱫᱚ ᱧᱟᱢ ᱮᱫᱟ, ᱞᱟᱹᱭ ᱜᱮ ᱵᱟᱭ ᱧᱮᱞᱚᱜ ᱠᱟᱱᱟᱭ᱾ ᱟᱹᱰᱤ ᱟᱹᱰᱤ ᱥᱟᱨᱦᱟᱣ᱾ ᱣᱮᱞᱰᱟᱨ ᱵᱩᱞᱩ ᱴᱩᱰᱩ, ᱵᱮᱥ ᱵᱟᱞᱟ ᱟᱹᱰᱤ ᱵᱷᱩᱞ ᱠᱟᱱ ᱛᱟᱭᱟ ᱱᱚᱝᱠᱟ, ᱵᱚᱥ ᱵᱟᱞᱟ ᱟᱹᱰᱤ ᱵᱷᱩᱞ ᱠᱟᱱ ᱛᱟᱭᱟ, ᱯᱟᱥᱱᱟᱣ ᱛᱟᱵᱚᱱ ᱯᱮ, ᱵᱚᱥ ᱵᱟᱞᱟ ᱯᱟᱸᱡᱟ ᱧᱟᱢ ᱫᱚᱨᱠᱟᱨ᱾ ᱟᱹᱰᱤ ᱟᱹᱰᱤ ᱥᱟᱨᱦᱟᱣ ᱜᱳᱵᱤᱱᱫᱚ ᱢᱟᱹᱡᱷᱤ, ᱫᱩᱠ ᱵᱩᱡᱷᱟᱹᱣᱮᱱᱟ᱾ ᱥᱤᱛᱟ ᱠᱤᱥᱠᱩ, ᱟᱹᱰᱤ ᱫᱩᱠ, ᱟᱵᱚ ᱥᱟᱱᱛᱟᱲ ᱞᱟᱹᱜᱤᱫ ᱱᱤᱭᱚᱢ ᱵᱟᱹᱱᱩᱜᱼᱟ, ᱟᱨ ᱦᱟᱲᱟᱢ ᱵᱩᱲᱦᱤ ᱞᱟᱹᱜᱤᱫ ᱢᱟ ᱴᱳᱴᱟᱞ ᱜᱮ ᱜᱚᱵᱷᱚᱨᱢᱮᱱᱴ ᱪᱮᱫ ᱦᱚᱸ ᱵᱟᱭ ᱢᱮᱛᱟᱭᱟ᱾ ᱛᱚ ᱡᱷᱚᱛᱚ ᱫᱷᱟᱨᱟ ᱜᱮ ᱟᱹᱰᱤ ᱵᱮᱥ ᱵᱮᱥ ᱠᱚ ᱠᱚᱢᱮᱱᱴ ᱠᱟᱜᱼᱟ, ᱩᱱᱟᱹᱜ ᱫᱩᱠ ᱜᱮᱞᱤᱧ ᱵᱩᱡᱷᱟᱹᱣᱮᱫᱼᱟ ᱱᱚᱣᱟ ᱠᱚᱢᱮᱱᱴ ᱠᱚ ᱯᱟᱲᱦᱟᱣ ᱠᱟᱛᱮ, ᱚᱱᱟ ᱠᱷᱟᱹᱛᱤᱨ ᱵᱟᱝ ᱯᱟᱲᱦᱟᱣ ᱥᱟᱱᱟᱭᱮᱫ ᱞᱤᱧᱟ, ᱵᱷᱤᱛᱤᱨ ᱥᱮᱫ ᱵᱟᱹᱞᱤᱧ ᱪᱟᱞᱟᱜᱼᱟ᱾ ᱟᱭᱢᱟ ᱜᱟᱱ ᱠᱚ ᱠᱚᱢᱮᱱᱴ ᱠᱟᱜᱼᱟ, 38 ᱴᱤ ᱠᱚᱢᱮᱱᱴ ᱢᱮᱱᱟᱜᱼᱟ᱾ ᱱᱟᱛᱮ ᱟᱹᱰᱤ ᱞᱚᱝ ᱞᱚᱝ ᱢᱟᱨᱟᱝ ᱢᱟᱨᱟᱝ ᱠᱚ ᱠᱚᱢᱮᱱᱴ ᱠᱟᱜᱼᱟ, ᱟᱫᱚ ᱟᱹᱰᱤ ᱫᱩᱠ ᱵᱩᱡᱷᱟᱹᱜ ᱠᱟᱱᱟ ᱠᱚᱢᱮᱱᱴ ᱠᱚ ᱟᱸᱡᱚᱢ ᱛᱮ᱾ ᱛᱚ ᱱᱚᱜᱼᱚ ᱱᱚᱝᱠᱟ ᱥᱟᱱᱛᱟᱲ ᱵᱟᱠᱷᱨᱟ ᱜᱚᱨᱢᱮᱱᱴ ᱦᱚᱸ ᱵᱟᱠᱚ ᱱᱚᱡᱚᱨ ᱟᱠᱚ ᱠᱟᱱᱟ, ᱢᱟᱱᱮ ᱟᱵᱚᱨᱮᱱ ᱦᱚᱲ ᱫᱚ᱾ ᱡᱟᱹᱥᱛᱤ ᱫᱩᱠ ᱵᱩᱡᱷᱟᱹᱜᱼᱟ ᱟᱵᱚ ᱱᱚᱜᱼᱚᱭ, ᱢᱟᱱᱮ ᱢᱚᱭᱩᱨᱵᱷᱚᱸᱡᱽ ᱨᱮᱱᱟᱜ ᱠᱟᱛᱷᱟ ᱪᱮᱫ ᱞᱤᱧ ᱞᱟᱹᱭᱟ, ᱟᱹᱞᱤᱧ ᱢᱚᱭᱩᱨᱵᱷᱚᱸᱡᱽ ᱨᱮᱱ ᱦᱚᱲ, ᱨᱟᱥᱴᱨᱚᱯᱚᱛᱤ ᱦᱚᱸ ᱵᱷᱚᱸᱡᱽ ᱫᱤᱥᱚᱢ ᱨᱤᱱᱤᱡ᱾ ᱟᱪᱪᱷᱟ, ᱱᱤᱛ ᱢᱟ ᱦᱟᱸᱜ ᱵᱤᱡᱮᱯᱤ ᱥᱚᱨᱠᱟᱨ ᱢᱳᱦᱚᱱ ᱪᱚᱨᱚᱬ ᱢᱟᱹᱡᱷᱤ, ᱩᱱᱤ ᱦᱚᱸ ᱥᱟᱱᱛᱟᱲ ᱦᱚᱲ ᱜᱮ, ᱢᱟᱱᱮ ᱥᱟᱱᱛᱟᱲ ᱦᱚᱲ ᱜᱮ ᱨᱟᱥᱴᱨᱚᱯᱚᱛᱤ, ᱥᱟᱱᱛᱟᱲ ᱦᱚᱲ ᱜᱮ ᱪᱤᱯ ᱢᱤᱱᱤᱥᱴᱟᱨ᱾ ᱤᱱᱟᱹ ᱯᱚᱨᱮ ᱦᱚᱸ ᱥᱟᱱᱛᱟᱲ ᱡᱩᱫᱤ ᱩᱱᱟᱹᱜ ᱫᱩᱠ ᱨᱮᱵᱚᱱ ᱛᱟᱦᱮᱱᱟ, ᱛᱚᱵᱮ ᱱᱚᱰᱮ ᱠᱷᱚᱡ ᱥᱤᱭᱳᱨᱚᱜ ᱛᱟᱵᱚᱱ ᱯᱮ, ᱱᱚᱰᱮ ᱠᱷᱚᱡ ᱥᱤᱭᱳᱨᱚᱜ ᱛᱟᱵᱚᱱ ᱯᱮ ᱡᱮ ᱥᱚᱨᱠᱟᱨ, ᱡᱟᱦᱟᱸᱭ ᱥᱚᱨᱠᱟᱨ ᱜᱮ ᱦᱤᱡᱩᱜᱼᱟ, ᱥᱟᱱᱛᱟᱲᱟᱜ ᱫᱩᱠ ᱫᱚ ᱵᱟᱝ ᱪᱟᱵᱟᱜᱼᱟ᱾ ᱱᱚᱣᱟ ᱫᱚ ᱥᱤᱭᱳᱨ ᱠᱟᱛᱷᱟ ᱯᱩᱭᱞᱩ᱾ ᱛᱚᱵᱮ ᱫᱚ ᱚᱱᱮ ᱡᱮ ᱡᱟᱦᱟᱸ ᱛᱤᱱ ᱤᱞᱮᱠᱥᱚᱱ ᱚᱠᱛᱚ ᱠᱚᱨᱮ ᱠᱚ ᱢᱮᱛᱟ ᱵᱚᱱ ᱫᱚ, "ᱱᱷᱟᱝᱠᱟᱭᱟᱞᱮ, ᱦᱟᱝᱠᱟᱭᱟᱞᱮ, ᱟᱯᱮᱭᱟᱜ ᱫᱩᱠ ᱪᱟᱵᱟᱜᱼᱟ", ᱟᱫᱚ ᱴᱳᱴᱟᱞ ᱱᱤᱭᱟᱹ ᱯᱚᱨᱮ ᱟᱞᱚᱯᱮ ᱯᱟᱹᱛᱭᱟᱹᱜᱼᱟ᱾ ᱪᱮᱫᱟᱜ ᱥᱮ ᱱᱮᱛᱟ ᱢᱚᱱᱛᱨᱤ ᱟᱨ ᱱᱩᱱᱟᱹᱜ ᱢᱟᱨᱟᱝ ᱯᱚᱫᱽ ᱨᱮᱠᱚ ᱛᱟᱦᱮᱸᱭᱮᱱᱟ, ᱤᱱᱟᱹ ᱯᱚᱨᱮ ᱦᱚᱸ ᱡᱩᱫᱤ ᱟᱵᱚᱣᱟᱜ ᱫᱩᱠ ᱵᱟᱝ ᱪᱟᱵᱟᱜᱼᱟ, ᱟᱫᱚ ᱪᱮᱫ, ᱪᱤᱞᱤ ᱠᱚ ᱵᱮᱱᱟᱜᱼᱟ? ᱪᱤᱞᱤ ᱠᱚ ᱵᱮᱱᱟᱜᱼᱟ? ᱟᱨ ᱪᱤᱞᱤ ᱵᱮᱱᱟᱣ ᱞᱮᱠᱷᱟᱱ ᱟᱵᱚᱣᱟᱜ ᱫᱩᱠ ᱪᱟᱵᱟᱜᱼᱟ? ᱮᱢᱮᱞᱮ, ᱮᱢᱯᱤ ᱴᱷᱮᱡ ᱠᱷᱚᱡ ᱮᱛᱚᱦᱚᱵ ᱠᱟᱛᱮ ᱥᱚᱨᱯᱚᱧᱪ, ᱣᱟᱨᱰ ᱢᱮᱢᱵᱚᱨ, ᱡᱷᱚᱛᱚ ᱥᱟᱱᱛᱟᱲ ᱦᱚᱲ᱾ ᱮᱱᱛᱮ ᱨᱮᱦᱚᱸ ᱢᱤᱢᱤᱫᱴᱟᱝ ᱱᱚᱝᱠᱟᱱ ᱪᱤᱛᱟᱹᱨ ᱥᱮᱴᱮᱨᱚᱜ ᱠᱟᱱᱟ, ᱫᱤᱠᱩ ᱴᱷᱮᱡ ᱠᱷᱚᱡ ᱦᱟᱥᱟ ᱵᱚᱱ ᱨᱮᱡ ᱦᱚᱪᱚᱜ ᱠᱟᱱᱟ ᱱᱮᱛᱟᱨ ᱦᱚᱸ, ᱡᱟᱦᱮᱨ ᱜᱟᱲ ᱠᱚ ᱚᱢᱩᱠ ᱛᱚᱢᱩᱠ᱾ ᱟᱹᱰᱤ ᱫᱩᱠ ᱨᱮᱱᱟᱜ ᱠᱟᱛᱷᱟ᱾ ᱟᱪᱪᱷᱟ, ᱚᱱᱟ ᱢᱟ ᱚᱱᱟ ᱦᱩᱭᱱᱟ, ᱪᱮᱫ ᱤᱧ ᱞᱟᱹᱭᱟ, ᱢᱟᱱᱮ ᱫᱤᱠᱩ ᱠᱚᱢ ᱦᱚᱲ ᱦᱩᱭ ᱠᱟᱛᱮᱫ ᱱᱤᱛᱚᱜ ᱥᱟᱢᱨᱟᱡᱽᱡᱚ ᱠᱚ ᱵᱤᱥᱛᱟᱨᱮᱜᱼᱟ, ᱥᱟᱢᱨᱟᱡᱽᱡᱚ ᱟᱠᱚᱣᱟᱜ ᱜᱮ ᱡᱟᱹᱥᱛᱤ ᱤᱫᱤᱜ ᱠᱟᱱᱟ, ᱟᱵᱚᱣᱟᱜ ᱫᱚ ᱠᱚᱢᱚᱜ ᱠᱟᱱᱟ᱾ ᱥᱟᱱᱛᱟᱲ ᱦᱚᱲ ᱚᱱᱟ ᱠᱷᱟᱹᱛᱤᱨ ᱵᱚᱱ ᱞᱮᱵᱮᱫ ᱞᱚᱴᱚᱢ ᱦᱚᱪᱚᱜ ᱠᱟᱱᱟ᱾ ᱢᱟᱱᱮ ᱪᱮᱫ, ᱚᱠᱟ ᱠᱚᱨᱮ ᱠᱷᱚᱡ ᱛᱟᱨ ᱠᱚ ᱦᱤᱡᱩᱜ ᱠᱟᱱᱟ, ᱚᱱᱟ ᱟᱠᱚ ᱜᱮᱠᱚ ᱵᱟᱰᱟᱭᱟ᱾ ᱴᱟᱠᱟ ᱯᱩᱭᱥᱟᱹ ᱢᱮᱱᱟᱜᱼᱟ, ᱟᱵᱚ ᱴᱷᱮᱡ ᱢᱟ ᱴᱟᱠᱟ ᱯᱩᱭᱥᱟᱹ ᱵᱟᱹᱱᱩᱜᱼᱟ᱾ ᱟᱫᱚ ᱚᱱᱟᱜᱤᱧ ᱵᱷᱟᱹᱵᱤᱭᱮᱫᱼᱟ, ᱪᱮᱫ ᱪᱚᱝ ᱥᱟᱱᱛᱟᱲᱟᱜ ᱫᱩᱠ ᱫᱚ ᱵᱟᱝ ᱥᱩᱫᱷᱨᱟᱹᱜ ᱜᱮᱭᱟ, ᱱᱚᱣᱟ ᱱᱤᱝᱠᱟᱹ ᱜᱮ ᱛᱟᱦᱮᱱᱟ᱾ ᱡᱮᱛᱮ ᱡᱟᱦᱟᱸᱭ ᱯᱨᱚᱫᱷᱟᱱ ᱢᱚᱱᱛᱨᱤᱭᱮᱱᱮ, ᱩᱱᱤ ᱛᱮ ᱩᱱᱤᱭᱟᱜ ᱯᱷᱮᱢᱤᱞᱤ ᱵᱮᱠᱜᱨᱟᱣᱩᱱᱰ ᱵᱚᱫᱚᱞᱚᱜᱼᱟ᱾ ᱚᱠᱚᱭ ᱡᱟᱦᱟᱸ ᱯᱷᱤᱞᱰ ᱨᱮ ᱛᱟᱦᱮᱱᱟ, ᱢᱤᱫ ᱦᱚᱲᱮ ᱮᱢᱮᱞᱮ ᱮᱱᱟᱭ, ᱩᱱᱤᱭᱟᱜ ᱯᱷᱤᱞᱰ ᱵᱚᱫᱚᱞᱚᱜᱼᱟ᱾ ᱟᱵᱚᱨᱮᱱ ᱦᱚᱲᱟᱜ ᱫᱚ ᱱᱤᱝᱠᱟᱹ ᱜᱮ ᱪᱮᱫ ᱪᱚᱝ᱾ ᱟᱫᱚ ᱱᱚᱝᱠᱟ ᱫᱩᱠ ᱱᱤᱛ ᱦᱚᱸ ᱡᱩᱫᱤ ᱜᱷᱚᱴᱟᱜ ᱠᱟᱱᱟ, ᱱᱚᱣᱟ ᱵᱷᱤᱰᱤᱭᱳ ᱡᱟᱦᱟᱸᱧ ᱞᱟᱹᱭ ᱠᱮᱜᱼᱟ, ᱡᱟᱦᱟᱸ ᱵᱷᱤᱰᱤᱭᱳ ᱟᱲᱟᱜ ᱦᱩᱭ ᱞᱮᱱᱟ ᱦᱚᱞᱟ, ᱱᱩᱱᱟᱹᱜ ᱫᱩᱠ ᱡᱩᱫᱤ ᱜᱷᱚᱴᱟᱜ ᱠᱟᱱᱟ ᱱᱤᱛ ᱦᱚᱸ, ᱟᱫᱚ ᱪᱤᱞᱤ ᱪᱤᱞᱤ ᱠᱚᱠᱚ ᱛᱟᱦᱮᱱ ᱠᱷᱟᱱ ᱵᱟᱝ ᱜᱷᱚᱴᱟᱜᱼᱟ? ᱟᱹᱰᱤ ᱫᱩᱠ ᱨᱮᱱᱟᱜ ᱠᱟᱛᱷᱟ ᱱᱚᱣᱟ ᱫᱚ᱾ ᱵᱤᱴᱤ, ᱱᱚᱣᱟ ᱵᱷᱤᱰᱤᱭᱳ ᱫᱚᱞᱟᱝ ᱢᱩᱪᱟᱹᱫᱟ ᱥᱮ ᱪᱮᱫ? ᱦᱚᱸ᱾ ᱢᱩᱪᱟᱹᱫᱟᱞᱟᱝ, ᱱᱤᱱᱟᱹᱜ ᱜᱮ ᱛᱮᱦᱮᱧᱟᱜ ᱥᱚᱱᱰᱮ ᱛᱮᱞᱟ ᱫᱚᱞᱟᱝ ᱮᱢᱟ ᱠᱚᱣᱟ ᱥᱮ ᱵᱟᱝᱟ? ᱟᱨ ᱢᱟᱢᱟ ᱟᱨ ᱵᱟᱹᱵᱩ ᱢᱟᱠᱤᱱ ᱪᱟᱞᱟᱣᱮᱱᱟ, ᱵᱟᱹᱵᱩ ᱠᱟᱹᱴᱤᱡ ᱮ ᱜᱚᱨᱚᱢᱮ ᱫᱮᱠᱷᱟᱣ ᱠᱮᱫ ᱛᱟᱭᱟ, ᱵᱩᱡᱷᱟᱹᱣ, ᱵᱟᱹᱵᱩ ᱠᱟᱹᱴᱤᱡ ᱮ ᱩᱛᱯᱟᱛ ᱮᱱᱟᱭ, ᱵᱩᱡᱷᱟᱹᱣ ᱠᱮᱜᱼᱟᱢ? ᱢᱟᱱᱮ ᱩᱱᱤ ᱠᱟᱹᱴᱤᱡ ᱟᱡᱛᱮ ᱯᱟᱲᱦᱟᱣ ᱥᱟᱱᱟ ᱠᱮᱫᱮᱭᱟ, ᱟᱡᱟᱜ ᱟᱲᱟᱝ ᱛᱮ, ᱵᱩᱡᱷᱟᱹᱣ᱾ ᱚᱱᱟ ᱠᱷᱟᱹᱛᱤᱨ ᱚᱱᱠᱟᱭ ᱯᱟᱲᱦᱟᱣ ᱠᱮᱜᱼᱟᱭ, ᱵᱩᱡᱷᱟᱹᱣ᱾ ᱟᱨ ᱴᱷᱤᱠ ᱜᱮᱭᱟ ᱛᱚᱵᱮ, ᱵᱤᱴᱤ ᱛᱟᱹᱞᱤᱧ ᱜᱮ ᱦᱟᱸᱜ ᱢᱩᱪᱟᱹᱫ ᱨᱮᱫᱚ ᱞᱤᱧ ᱥᱟᱨᱮᱡ ᱮᱱᱟ᱾ ᱢᱮᱱᱠᱷᱟᱱ ᱥᱴᱟᱨᱴᱤᱝ ᱨᱮᱢᱟ ᱟᱹᱰᱤ ᱜᱟᱱ ᱞᱮ ᱯᱩᱱ ᱦᱚᱲ ᱞᱮ ᱛᱟᱦᱮᱸ ᱠᱟᱱᱟ᱾ ᱟᱨ ᱱᱤᱭᱟᱹ ᱵᱟᱨ ᱦᱚᱲ ᱛᱮᱜᱮ ᱱᱚᱣᱟ ᱵᱷᱤᱰᱤᱭᱳ ᱫᱚ ᱱᱚᱛᱮ ᱨᱮᱜᱮ ᱞᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱞᱟᱝ ᱧᱮᱯᱮᱞᱟ, ᱡᱚᱛᱚ ᱦᱚᱲ ᱵᱚᱱ ᱧᱮᱯᱮᱞᱟ ᱵᱟᱥᱮ? ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾